ᱵᱟᱝ, ᱵᱟᱝ, ᱩᱱᱤ ᱫᱚ ᱟᱸᱜᱤᱨᱚᱜ ᱠᱟᱱᱟᱭ᱾ ᱟᱪᱪᱷᱟ, ᱟᱪᱪᱷᱟ᱾ ᱵᱚᱭᱦᱟ, ᱤᱧ ᱠᱷᱚᱱ ᱫᱚ ᱟᱢ ᱫᱚ ᱵᱮᱥᱤᱢ ᱫᱟᱬᱟᱱᱟ ᱥᱮ, ᱚᱱᱟᱛᱮ ᱢᱚᱱᱮ ᱠᱟᱱᱟ᱾ ᱟᱫᱚ ᱚᱱᱟ ᱫᱚ ᱥᱟᱹᱨᱤ ᱠᱟᱱ ᱜᱮᱭᱟ᱾ ᱢᱤᱫᱴᱮᱱ ᱠᱟᱛᱷᱟ ᱦᱩᱭᱩᱜ ᱠᱟᱱᱟ, ᱦᱮᱸ᱾ ᱵᱤᱨ ᱵᱩᱨᱩ ᱨᱮ ᱱᱟᱱᱟ ᱦᱩᱱᱟᱹᱨ ᱵᱟᱦᱟ ᱠᱚ ᱧᱟᱢᱚᱜᱼᱟ᱾ ᱦᱮᱸ᱾ ᱢᱮᱱᱠᱷᱟᱱ ᱵᱤᱱ ᱞᱟᱹᱴᱤᱡ ᱵᱟᱦᱟ ᱫᱚ ᱵᱟᱝ ᱧᱟᱢᱚᱜᱼᱟ᱾ ᱦᱮᱸ᱾ ᱤᱧ ᱫᱚ ᱪᱮᱫᱟᱜ ᱮᱱᱛᱮ ᱪᱷᱟᱛᱟ ᱫᱟᱨᱮ ᱮᱢ ᱠᱟᱣᱫᱤᱧᱟᱭ, ᱢᱚᱬᱮ ᱦᱚᱲ ᱥᱟᱹᱠᱷᱤ ᱠᱟᱛᱮ ᱪᱷᱟᱢᱰᱟ ᱞᱟᱛᱟᱨ ᱨᱮ ᱡᱚᱨᱚᱢ ᱡᱚᱨᱚᱢ ᱪᱮᱫᱟᱜ ᱫᱚ ᱵᱟᱹᱧ ᱵᱟᱦᱟᱜᱼᱟ? ᱤᱧ ᱫᱚ ᱱᱚᱜᱼᱚ ᱱᱚᱰᱮ ᱠᱟᱹᱴᱤᱡ ᱛᱟᱞᱟᱝ ᱠᱚ ᱥᱤᱸᱫᱩᱨ ᱠᱚᱜᱼᱟ, ᱦᱮᱸ᱾ ᱟᱫᱚ ᱰᱟᱺᱜᱩᱣᱟᱹ ᱠᱩᱲᱤ ᱞᱮᱠᱟ ᱫᱟᱬᱟ ᱡᱚᱝ ᱠᱟᱱᱟ᱾ ᱦᱮᱸ᱾ ᱟᱫᱚ ᱡᱟᱦᱟᱸᱭ ᱡᱩᱫᱤ ᱠᱚᱭᱚᱜ ᱟᱫᱮ ᱠᱷᱟᱱ ᱢᱮᱛᱟᱭᱟ, "ᱪᱷᱤ ᱵᱟᱪᱷᱟ, ᱩᱱᱤ ᱫᱚ ᱟᱹᱰᱤ ᱜᱟᱱᱮ ᱠᱷᱟᱨᱟᱯ ᱜᱮᱭᱟ, ᱦᱮᱸ᱾ ᱟᱹᱰᱤ ᱜᱟᱱᱮ ᱠᱷᱟᱨᱟᱯ ᱜᱮᱭᱟ᱾" ᱟᱢ ᱫᱚ ᱵᱟᱢ ᱵᱤᱪᱟᱹᱨᱚᱜ ᱠᱟᱱᱟ᱾ ᱦᱮᱸ᱾ ᱟᱢ ᱦᱮᱨᱮᱞᱟᱜ ᱥᱟᱯᱟᱵ ᱦᱚᱨᱚᱜ ᱠᱟᱛᱮᱢ ᱫᱟᱬᱟᱱ ᱠᱟᱱᱟ, ᱠᱚᱲᱟ ᱡᱩᱫᱤ ᱠᱚᱭᱚᱜ ᱟᱢ ᱠᱷᱟᱱ ᱦᱮᱨᱮᱞᱟᱜ ᱢᱮᱫ ᱜᱮ ᱠᱷᱟᱨᱟᱯ ᱟᱠᱟᱱᱟ᱾ ᱟᱫᱚ ᱦᱟᱸᱜ ᱱᱚᱜᱼᱚᱭ ᱡᱮ ᱚᱠᱟ ᱫᱤᱥᱚᱢ ᱫᱚ ᱥᱤᱧ ᱵᱮᱲᱟ ᱠᱚ ᱵᱟᱯᱞᱟᱜ ᱠᱟᱱᱟ, ᱦᱮᱸ᱾ ᱟᱨ ᱚᱠᱟ ᱫᱤᱥᱚᱢ ᱫᱚ ᱧᱤᱫᱟᱹ ᱵᱮᱲᱟ ᱠᱚ ᱵᱟᱯᱞᱟᱜ ᱠᱟᱱᱟ᱾ ᱦᱮᱸ᱾ ᱟᱫᱚ ᱥᱤᱧ ᱵᱮᱲᱟ ᱵᱟᱯᱞᱟ, ᱢᱟᱱᱮ ᱧᱤᱫᱟᱹ ᱵᱮᱲᱟ ᱵᱷᱳᱨ ᱛᱮᱠᱚ ᱵᱟᱯᱞᱟᱭᱮᱱᱟ ᱚᱠᱚᱭ? ᱢᱮᱱᱮᱫ ᱫᱚ, ᱢᱟᱱᱮ ᱛᱟᱦᱚᱞᱮ ᱛᱷᱚᱨᱯᱚ ᱛᱮᱫ ᱵᱟᱹᱠᱤ ᱛᱟᱦᱮᱸᱭᱮᱱᱟ᱾ ᱛᱷᱚᱨᱯᱚ ᱟᱨ ᱥᱚᱞᱢᱟ᱾ ᱵᱟᱹᱠᱤ ᱛᱟᱦᱮᱸᱭᱮᱱᱟ᱾ ᱛᱷᱚᱨᱯᱚ ᱟᱨ ᱥᱚᱞᱢᱟ ᱡᱚᱠᱷᱚᱱ ᱵᱟᱹᱠᱤ ᱠᱤᱱ ᱛᱟᱦᱮᱸᱭᱮᱱᱟ, ᱱᱩᱠᱤᱱ ᱫᱚ ᱱᱟᱹᱞᱤ ᱜᱮᱛᱮ ᱠᱤᱱ, ᱱᱩᱠᱤᱱ ᱫᱚ ᱠᱟᱹᱴᱤᱡ ᱜᱮᱛᱮ ᱠᱤᱱ, ᱫᱮᱞᱟ ᱵᱚᱱ ᱱᱤᱛᱚᱜ ᱫᱚ ᱵᱷᱟᱸᱰᱟᱱ ᱵᱤᱱᱛᱤ ᱥᱮᱫ ᱵᱚᱱ ᱪᱟᱞᱟᱜ ᱠᱟᱱᱟ᱾ ᱟᱫᱚ ᱢᱟᱱᱮ ᱱᱩᱠᱤᱱ ᱡᱚᱠᱷᱚᱱ ᱵᱟᱯᱞᱟ ᱵᱟᱹᱠᱤᱱ ᱨᱮᱵᱮᱱᱚᱜ ᱠᱟᱱᱟ, ᱱᱩᱠᱤᱱ ᱫᱚᱠᱤᱱ ᱠᱟᱹᱴᱤᱡ ᱜᱮᱛᱮ ᱱᱩᱠᱤᱱ ᱫᱚᱠᱤᱱ ᱵᱟᱲᱟᱭᱟ, ᱟᱹᱞᱤᱧ ᱫᱚᱞᱤᱧ ᱵᱚᱭᱦᱟ ᱠᱟᱱ ᱜᱮᱭᱟ, ᱟᱨ ᱟᱹᱞᱤᱧ ᱫᱚ ᱚᱦᱚᱞᱤᱧ ᱵᱟᱯᱞᱟ ᱠᱚᱜᱼᱟ, ᱟᱨ ᱟᱹᱞᱤᱧ ᱫᱚ ᱡᱩᱨᱤ ᱡᱚᱛᱟ ᱚᱦᱚᱞᱤᱧ ᱛᱟᱦᱮᱸ ᱠᱚᱜᱼᱟ, ᱟᱹᱞᱤᱧ ᱫᱚ ᱫᱩᱞᱟᱹᱲ ᱥᱟᱹᱜᱟᱹᱭ ᱚᱦᱚᱞᱤᱧ ᱛᱚᱞ ᱠᱮᱭᱟ, ᱟᱹᱞᱤᱧ ᱫᱚ ᱥᱩᱞᱩᱠ ᱜᱷᱟᱨᱚᱸᱡᱽ ᱚᱦᱚᱞᱤᱧ ᱛᱚᱞ ᱠᱮᱭᱟ᱾ ᱩᱱ ᱫᱚ ᱫᱟᱫᱟ ᱛᱮᱫ ᱛᱟᱠᱚ ᱪᱮᱫ ᱠᱚ ᱪᱤᱠᱟᱹ ᱞᱮᱜᱼᱟ? ᱢᱮᱱᱮᱫ ᱫᱚ ᱥᱚᱞᱢᱟ ᱫᱚᱠᱚ ᱛᱩᱧ ᱜᱚᱡ ᱞᱮᱫᱮᱭᱟ᱾ ᱥᱚᱞᱢᱟ ᱫᱚᱠᱚ ᱛᱩᱧ ᱜᱚᱡ ᱞᱮᱫᱮᱭᱟ᱾ ᱥᱚᱞᱢᱟ ᱡᱚᱠᱷᱚᱱ ᱠᱚ ᱛᱩᱧ ᱜᱚᱡ ᱞᱮᱫᱮᱭᱟ, ᱛᱷᱚᱨᱯᱚ ᱪᱮᱫ ᱮ ᱪᱤᱠᱟᱹ ᱞᱮᱜᱼᱟ? ᱢᱮᱱᱮᱫ ᱫᱚ ᱴᱟᱴᱤ ᱡᱷᱟᱹᱨᱤ ᱜᱟᱰᱟᱭ ᱪᱟᱞᱟᱣ ᱞᱮᱱᱟ, ᱠᱟᱫᱟᱢ ᱫᱟᱨᱮ ᱵᱩᱴᱟᱹ ᱨᱮ ᱩᱱᱤ ᱫᱚᱭ ᱱᱟᱜᱟ ᱞᱮᱱᱟ᱾ ᱠᱟᱫᱟᱢ ᱫᱟᱨᱮ ᱵᱩᱴᱟᱹ ᱨᱮ ᱩᱱᱤ ᱫᱚᱭ ᱱᱟᱜᱟ ᱞᱮᱱᱟ᱾ ᱱᱟᱜᱟ ᱞᱮᱱᱟ᱾ ᱛᱷᱚᱨᱯᱚ ᱡᱚᱠᱷᱚᱱ ᱱᱟᱜᱟ ᱞᱮᱱᱟ, ᱛᱷᱚᱨᱯᱚ ᱡᱚᱠᱷᱚᱱᱮ ᱱᱟᱜᱟ ᱞᱮᱱᱟ, ᱢᱮᱱᱮᱫ ᱫᱚ ᱚᱠᱟ ᱦᱤᱞᱳᱜ ᱥᱚᱞᱢᱟ ᱠᱚ ᱛᱩᱧ ᱜᱚᱡ ᱞᱮᱫᱮᱭᱟ, ᱤᱱᱟᱹ ᱦᱤᱞᱳᱜ ᱫᱚ ᱢᱩᱨᱩᱢ ᱮᱸᱜᱟ ᱛᱟᱹᱠᱤᱱ ᱠᱤᱱ ᱡᱩᱨᱤ ᱡᱚᱛᱟᱜ ᱠᱟᱱ ᱛᱟᱦᱮᱸᱫ᱾ ᱢᱩᱨᱩᱢ ᱮᱸᱜᱟ ᱛᱟᱹᱠᱤᱱ ᱠᱤᱱ ᱡᱩᱨᱤ ᱡᱚᱛᱟᱜ ᱠᱟᱱ ᱛᱟᱦᱮᱸᱫ᱾ ᱥᱚᱞᱢᱟ ᱡᱚᱠᱷᱚᱱ ᱠᱚ ᱛᱩᱧ ᱜᱚᱡ ᱞᱮᱫᱮᱭᱟ, ᱩᱱᱤ ᱥᱚᱞᱢᱟ ᱦᱟᱜ ᱡᱤᱣᱤ ᱫᱚ ᱮᱠᱷᱮᱱ ᱢᱩᱨᱩᱢ ᱮᱸᱜᱟ ᱴᱷᱮᱱ ᱠᱷᱚᱸᱡᱟ ᱞᱮᱱᱟ᱾ ᱢᱩᱨᱩᱢ ᱮᱸᱜᱟ ᱴᱷᱮᱱ ᱠᱷᱚᱸᱡᱟ ᱞᱮᱱᱟ ᱥᱚᱞᱢᱟ ᱦᱟᱜ ᱡᱤᱣᱤ᱾ ᱦᱳᱭ, ᱢᱩᱨᱩᱢ ᱮᱸᱜᱟ ᱴᱷᱮᱱ ᱡᱚᱠᱷᱚᱱ ᱠᱷᱚᱸᱡᱟ ᱞᱮᱱᱟ, ᱟᱫᱚ ᱦᱟᱜ ᱥᱚᱞᱢᱟ ᱫᱚ ᱢᱮᱱᱮᱫ ᱫᱚ ᱢᱩᱨᱩᱢ ᱮᱸᱜᱟ ᱴᱷᱮᱱ ᱡᱚᱠᱷᱚᱱ ᱡᱤᱣᱤ ᱠᱷᱚᱸᱡᱟᱭᱮᱱ ᱛᱟᱭᱟ, ᱟᱨ ᱛᱷᱚᱨᱯᱚ ᱫᱚ ᱦᱟᱜ ᱠᱟᱫᱟᱢ ᱫᱟᱨᱮ ᱵᱩᱴᱟᱹ ᱨᱮ ᱩᱱᱤ ᱫᱚ ᱱᱟᱜᱟ ᱞᱮᱱᱟ᱾ ᱱᱟᱜᱟ ᱞᱮᱱᱟ᱾ ᱠᱟᱫᱟᱢ ᱫᱟᱨᱮ ᱵᱩᱴᱟᱹ ᱨᱮ ᱡᱚᱠᱷᱚᱱ ᱱᱟᱜᱟᱨ ᱞᱮᱱᱟ, ᱩᱱᱤ ᱫᱚ ᱫᱤᱱ ᱜᱮ ᱦᱟᱸᱜ ᱟᱡᱟᱜ ᱵᱤᱱᱛᱤ ᱵᱟᱠᱷᱮᱲ ᱞᱟᱹᱭ ᱠᱟᱛᱮ, ᱫᱟᱜ ᱟᱹᱨᱩᱵ ᱠᱟᱛᱮ, ᱚᱠᱟᱨᱮ ᱫᱤᱱᱮ ᱟᱹᱨᱩᱵᱚᱜᱼᱟ ᱥᱮ, ᱚᱸᱰᱮ ᱫᱚ ᱫᱷᱩᱵᱤ ᱜᱷᱟᱥ ᱥᱟᱨᱥᱟᱣ ᱞᱮᱱᱟ᱾ ᱫᱷᱩᱵᱤ ᱜᱷᱟᱥ ᱥᱟᱨᱥᱟᱣ ᱞᱮᱱᱟ᱾ ᱫᱷᱩᱵᱤ ᱜᱷᱟᱥ ᱡᱚᱠᱷᱚᱱ ᱥᱟᱨᱥᱟᱣ ᱞᱮᱱᱟ, ᱫᱤᱱ ᱜᱮ ᱦᱟᱹᱱᱤ ᱡᱮ ᱥᱚᱨᱢᱟ ᱚᱠᱚᱭᱮ ᱢᱩᱞᱩᱠ ᱮ ᱛᱟᱦᱮᱸ ᱠᱟᱱ ᱫᱚ, ᱩᱱᱤ ᱫᱚ ᱦᱟᱸᱜ ᱫᱤᱱ ᱜᱮ ᱦᱮᱡ ᱠᱟᱛᱮ ᱚᱱᱟ ᱫᱷᱩᱵᱤ ᱜᱷᱟᱥ ᱫᱚ ᱫᱤᱱᱮ ᱡᱚᱢ ᱠᱟᱴᱨᱟᱣᱮᱜᱼᱟ ᱥᱮ ᱡᱚᱢ ᱰᱩᱜᱤᱭᱮᱜᱼᱟ᱾ ᱟᱪᱪᱷᱟ, ᱟᱪᱪᱷᱟ᱾ ᱫᱤᱱ ᱡᱚᱠᱷᱚᱱ ᱡᱚᱢ ᱰᱩᱜᱤᱭᱮᱜᱼᱟ, ᱛᱷᱚᱨᱯᱚ ᱫᱚ ᱦᱟᱸᱜ ᱨᱟᱹᱜᱤ ᱜᱚᱫ ᱟᱠᱟᱱᱟ, ᱦᱮᱸᱫᱟ ᱵᱷᱟᱞᱟ, ᱤᱧ ᱫᱚ ᱫᱤᱱ ᱫᱟᱜ ᱛᱤᱧ ᱫᱩᱞ ᱦᱟᱨᱟᱭᱮᱜᱼᱟ, ᱟᱨ ᱠᱟᱛᱷᱟ ᱚᱱᱟ ᱫᱷᱩᱵᱤ ᱜᱷᱟᱥ ᱫᱚ ᱚᱠᱚᱭ ᱫᱤᱱ ᱜᱮ ᱡᱚᱢ ᱰᱩᱜᱤᱭᱮᱜᱼᱟ? ᱚᱠᱚᱭ ᱫᱚᱭ ᱡᱚᱢ ᱰᱩᱜᱤᱭᱮᱫᱟ? ᱟᱫᱚ ᱩᱱᱤ ᱫᱚ ᱠᱷᱟᱹᱞᱤ ᱠᱷᱟᱹᱞᱤ ᱜᱮ ᱫᱷᱮᱭᱟᱱᱮᱜᱼᱟᱭ, ᱢᱮᱱᱠᱷᱟᱱ ᱥᱟᱹᱨᱤ ᱫᱚ ᱵᱟᱭ ᱫᱷᱮᱭᱟᱱᱮᱜᱼᱟ᱾ ᱥᱟᱹᱨᱤ ᱡᱚᱠᱷᱚᱱ ᱵᱟᱭ ᱫᱷᱮᱭᱟᱱᱮᱜᱼᱟ, ᱢᱮᱱᱠᱷᱟᱱ ᱡᱟᱦᱟᱸ ᱚᱠᱚᱭ ᱦᱟᱹᱱᱤ ᱢᱩᱞᱩᱠ ᱮᱸᱜᱟᱭ ᱛᱟᱦᱮᱸ ᱠᱟᱱ ᱫᱚ, ᱩᱱᱤ ᱫᱚ ᱦᱮᱡ ᱠᱟᱛᱮ ᱛᱷᱚᱨᱯᱚᱣᱟᱜ ᱚᱱᱟ ᱫᱷᱩᱵᱤ ᱜᱷᱟᱥ ᱫᱚᱭ ᱡᱚᱢ ᱞᱮᱜᱼᱟ᱾ ᱡᱚᱢ ᱞᱮᱜᱼᱟ᱾ ᱛᱷᱚᱨᱯᱚᱣᱟᱜ ᱫᱷᱩᱵᱤ ᱜᱷᱟᱥ ᱡᱚᱠᱷᱚᱱᱮ ᱡᱚᱢ ᱞᱮᱜᱼᱟ, ᱛᱷᱚᱨᱯᱚ ᱫᱚ ᱨᱟᱹᱜᱤ ᱞᱮᱱᱟ᱾ ᱤᱠᱷᱟᱹᱱ ᱩᱱᱤ ᱚᱠᱚᱭ ᱢᱩᱞᱩᱠ ᱮᱸᱜᱟ ᱧᱮᱞᱛᱮ ᱢᱮᱱᱮᱫ ᱫᱚ ᱢᱚᱱᱮ ᱫᱚ ᱥᱟᱨᱥᱟᱣ ᱞᱮᱱ ᱛᱟᱭᱟ ᱟᱨ ᱡᱤᱣᱤ ᱫᱚᱭ ᱫᱟᱹᱲ ᱞᱮᱫ ᱛᱟᱭᱟ ᱡᱩᱨᱤ ᱡᱚᱛᱟ ᱞᱟᱜᱟᱫ ᱛᱮ᱾ ᱟᱪᱪᱷᱟ, ᱟᱪᱪᱷᱟ᱾ ᱛᱷᱚᱨᱯᱚ ᱢᱚᱱᱮ ᱢᱚᱱᱮ ᱛᱮ ᱪᱮᱫ ᱪᱤᱠᱟᱹ ᱠᱮᱜᱼᱟ? ᱛᱮᱦᱮᱧ ᱡᱚᱠᱷᱚᱱᱮ ᱡᱚᱢ ᱟᱠᱟᱫᱼᱟ, ᱜᱟᱯᱟ ᱦᱚᱸ ᱱᱤᱥᱪᱚᱭ ᱦᱤᱡᱩᱜ ᱜᱮᱭᱟ, ᱜᱟᱯᱟ ᱯᱟᱪᱮ ᱦᱤᱡᱩᱜ ᱜᱮᱭᱟ᱾ ᱦᱚᱸ, ᱡᱚᱢ ᱟᱫᱚ ᱫᱩᱞᱟᱹᱲ ᱤᱛᱟᱹ ᱪᱮᱫ ᱮ ᱪᱤᱠᱟᱹ ᱞᱮᱜᱼᱟ? ᱢᱮᱱᱮᱫ ᱫᱚ ᱚᱱᱟ ᱫᱷᱩᱵᱤ ᱜᱷᱟᱥ ᱨᱮ ᱥᱟᱨᱥᱟᱣ ᱞᱮᱜᱼᱟ᱾ ᱫᱩᱞᱟᱹᱲ ᱤᱛᱟᱹ ᱫᱷᱩᱵᱤ ᱜᱷᱟᱥ ᱨᱮ ᱥᱟᱨᱥᱟᱣ ᱞᱮᱜᱼᱟ᱾ ᱥᱟᱨᱥᱟᱣ ᱞᱮᱜᱼᱟ᱾ ᱦᱚᱸ᱾ ᱢᱮᱱᱠᱷᱟᱱ ᱢᱩᱞᱩᱠ ᱮᱸᱜᱟ ᱢᱟ ᱜᱟᱯᱟᱭ ᱦᱤᱡᱩᱜ ᱜᱮᱭᱟ ᱦᱟᱸᱜ᱾ ᱦᱚᱸ᱾ ᱢᱩᱞᱩᱠ ᱮᱸᱜᱟ ᱡᱚᱠᱷᱚᱱ ᱦᱮᱡ ᱠᱟᱛᱮ ᱫᱷᱩᱵᱤ ᱜᱷᱟᱥ ᱮ ᱟᱹᱛᱤᱧ ᱠᱮᱜᱼᱟ, ᱛᱷᱚᱨᱯᱚ ᱡᱮ ᱚᱠᱟ ᱫᱩᱞᱟᱹᱲ ᱤᱛᱟᱹᱭ ᱥᱟᱨᱥᱟᱣ ᱞᱮᱜᱼᱟ, ᱢᱮᱱᱮᱫ ᱫᱚ ᱚᱱᱟ ᱦᱚᱸᱭ ᱡᱚᱢᱟᱱ ᱛᱟᱦᱮᱸᱫ ᱜᱮ᱾ ᱡᱚᱢᱟᱱ ᱛᱟᱦᱮᱸᱫ ᱜᱮ᱾ ᱚᱱᱟ ᱡᱚᱠᱷᱚᱱ ᱮ ᱡᱚᱢᱟᱱ ᱛᱟᱦᱮᱸᱫ, ᱡᱚᱢ ᱛᱟᱭᱚᱢ ᱨᱮ ᱤᱠᱷᱟᱹᱱ ᱚᱠᱚᱭ ᱢᱩᱞᱩᱠ ᱮᱸᱜᱟᱭ ᱛᱟᱦᱮᱸ ᱠᱟᱱᱟ, ᱩᱱᱤ ᱫᱚ ᱦᱟᱸᱜ ᱛᱮᱦᱮᱧ ᱵᱟᱝ ᱜᱟᱯᱟ, ᱜᱟᱯᱟ ᱵᱟᱝ ᱢᱮᱭᱟᱝ, ᱩᱱᱤ ᱫᱚ ᱟᱭᱳ ᱞᱟᱜᱟᱫ ᱮ, ᱢᱮᱱᱮᱫ ᱫᱚ ᱟᱭᱳ ᱦᱮᱸ ᱦᱚᱵᱚᱨ ᱨᱮ ᱠᱩᱠᱢᱩᱭ ᱧᱮᱞ ᱠᱮᱜᱼᱟ᱾ ᱟᱭᱳ ᱨᱮᱱᱟᱜ ᱠᱩᱠᱢᱩᱭ ᱧᱮᱞ ᱠᱮᱜᱼᱟ᱾ ᱦᱮᱸ ᱦᱚᱵᱚᱨ ᱨᱮ ᱠᱩᱠᱢᱩᱭ ᱧᱮᱞ ᱠᱮᱫ ᱠᱷᱟᱱ, ᱟᱫᱚ ᱪᱮᱫ ᱪᱤᱠᱟᱹᱭᱮᱱᱟ ᱱᱚᱛᱮ? ᱛᱮᱦᱮᱧ ᱵᱟᱝ ᱜᱟᱯᱟ, ᱜᱟᱯᱟ ᱵᱟᱝ ᱢᱮᱭᱟᱝ, ᱤᱱᱠᱟᱹ ᱤᱱᱠᱟᱹ ᱛᱮᱜᱮ ᱤᱠᱷᱟᱹᱱ ᱚᱠᱚᱭ ᱡᱤᱱ ᱮᱸᱜᱟᱭ ᱛᱟᱦᱮᱸ ᱠᱟᱱ ᱜᱮ, ᱢᱩᱞᱩᱠ ᱮᱸᱜᱟᱭ ᱛᱟᱦᱮᱸ ᱠᱟᱱ ᱫᱚ, ᱩᱱᱤ ᱢᱩᱞᱩᱠ ᱮᱸᱜᱟ ᱦᱟᱜ ᱦᱮᱸ ᱦᱚᱵᱚᱨ ᱨᱮᱫᱚ ᱢᱤᱫ ᱵᱟᱵᱟ ᱦᱚᱲᱮ ᱦᱮᱡ ᱞᱮᱱᱟ᱾ ᱵᱟᱵᱟ ᱦᱚᱲᱮ ᱦᱮᱡ ᱞᱮᱱᱟ᱾ ᱦᱳᱭ᱾ ᱩᱱᱤ ᱫᱚ ᱚᱠᱚᱭ ᱠᱟᱱᱟᱭ? ᱚᱠᱚᱭ ᱵᱚᱱ ᱢᱮᱛᱟᱭ ᱠᱟᱱᱟ? ᱢᱩᱨᱢᱩ ᱴᱷᱟᱹᱠᱩᱨ᱾ ᱢᱩᱨᱢᱩ ᱴᱷᱟᱹᱠᱩᱨ᱾ ᱦᱳᱭ᱾ ᱟᱫᱚ ᱩᱱᱤ ᱡᱚᱠᱷᱚᱱ ᱛᱮᱦᱮᱧ, ᱢᱟᱱᱮ, ᱜᱤᱫᱽᱨᱟᱹ ᱡᱚᱠᱷᱚᱱ ᱦᱚᱯᱚᱱ ᱜᱮᱭᱟ, ᱩᱱ ᱫᱚ ᱦᱟᱸᱜ ᱥᱩᱨ ᱠᱚᱨᱮ ᱜᱮ ᱟᱹᱛᱤᱧᱟᱭ, ᱦᱚᱸ᱾ ᱢᱩᱨᱢᱩ ᱮᱸᱜᱟ᱾ ᱦᱚᱸ᱾ ᱟᱫᱚ ᱥᱩᱨ ᱠᱚᱨᱮ ᱡᱚᱠᱷᱚᱱ ᱟᱹᱛᱤᱧᱟ ᱦᱟᱸᱜ, ᱟᱫᱚ ᱡᱚᱠᱷᱚᱱ ᱜᱤᱫᱟᱹᱨ ᱦᱟᱨᱟ ᱤᱫᱤᱜ ᱠᱟᱱᱟ, ᱦᱚᱸ᱾ ᱛᱟᱦᱞᱮ ᱫᱤᱱ ᱫᱤᱱ ᱛᱮ ᱦᱟᱸᱜ ᱜᱤᱫᱟᱹᱨᱟᱜ ᱨᱮᱸᱜᱮᱡ ᱵᱮᱥᱤᱜ ᱠᱟᱱ ᱛᱟᱭᱟ᱾ ᱦᱚᱸ᱾ ᱡᱟᱹᱥᱛᱤ ᱢᱟᱢᱟᱭᱮᱜᱼᱟᱭ᱾ ᱦᱚᱸ᱾ ᱡᱟᱹᱥᱛᱤ ᱢᱟᱢᱟᱭᱮᱫ ᱠᱟᱱᱟ, ᱛᱟᱦᱞᱮ ᱟᱭᱳ ᱦᱟᱸᱜ ᱛᱟᱦᱞᱮ ᱵᱮᱥ ᱞᱮᱠᱟ ᱡᱚᱢ ᱵᱤ ᱦᱩᱭᱩᱜ ᱛᱟᱭᱟ᱾ ᱦᱚᱸ᱾ ᱟᱫᱚ ᱩᱱᱤ ᱫᱚ ᱦᱟᱸᱜ ᱥᱟᱺᱜᱤᱧ ᱧᱚᱜ ᱮ ᱪᱟᱞᱟᱣ ᱞᱮᱱᱟ᱾ ᱥᱟᱺᱜᱤᱧ ᱧᱚᱜ ᱮ ᱪᱟᱞᱟᱣ ᱞᱮᱱᱟ᱾ ᱡᱚᱠᱷᱚᱱ ᱥᱟᱺᱜᱤᱧ ᱧᱚᱜ ᱮ ᱪᱟᱞᱟᱣ ᱞᱮᱱᱟ, ᱟᱫᱚᱭ ᱢᱮᱛᱟ ᱠᱚ ᱠᱟᱱᱟ, "ᱮᱭᱟ ᱵᱮᱴᱟ, ᱟᱨ ᱠᱟᱛᱷᱟ ᱱᱮᱛᱟᱨ ᱫᱚᱯᱮ ᱦᱟᱨᱟ ᱵᱩᱨᱩᱭᱮᱱᱟ, ᱯᱤᱞᱪᱩ ᱦᱟᱲᱟᱢᱮ ᱢᱮᱛᱟ ᱠᱚ ᱠᱟᱱᱟ, ᱟᱨ ᱠᱟᱛᱷᱟ ᱤᱲᱦᱤ ᱮᱨᱵᱟ ᱮᱨ ᱯᱮ᱾" ᱤᱲᱦᱤ ᱮᱨᱵᱟ ᱮᱨ ᱯᱮ᱾ ᱟᱫᱚ ᱤᱲᱦᱤ ᱮᱨᱵᱟ ᱡᱚᱠᱷᱚᱱ ᱠᱚ ᱮᱨ ᱞᱮᱜᱼᱟ, ᱢᱩᱨᱩᱫ ᱮᱸᱜᱟ ᱫᱚ ᱫᱤᱱ ᱜᱮ ᱚᱱᱟ ᱤᱲᱦᱤ ᱮᱯᱟ ᱫᱚᱭ ᱡᱚᱢ ᱰᱩᱜᱤ ᱞᱮᱫᱼᱟ᱾ ᱡᱚᱢ ᱰᱩᱜᱤ ᱛᱟᱦᱮᱸᱫ᱾ ᱢᱮᱱᱮᱫ ᱫᱚ ᱜᱤᱫᱽᱨᱟᱹ ᱫᱚᱭ ᱵᱟᱹᱜᱤᱭᱟᱭᱟ ᱥᱟᱺᱜᱤᱧ ᱨᱮ, ᱦᱮᱸ᱾ ᱟᱨ ᱟᱡ ᱫᱚᱭ ᱪᱟᱞᱟᱜᱼᱟ ᱚᱱᱟ ᱴᱟᱹᱴᱤ ᱡᱷᱟᱹᱨᱤ ᱜᱟᱰᱟ ᱥᱮᱫ ᱜᱮ᱾ ᱴᱟᱹᱴᱤ ᱡᱷᱟᱹᱨᱤ ᱜᱟᱰᱟ ᱥᱮᱫ᱾ ᱚᱱᱛᱮ ᱨᱮ ᱡᱚᱠᱷᱚᱱᱮ ᱪᱟᱞᱟᱜᱼᱟ, ᱚᱱᱟ ᱤᱲᱦᱤ ᱮᱯᱟ ᱠᱚ ᱵᱤᱞᱤᱜᱼᱟ, ᱚᱱᱟ ᱤᱲᱦᱤ ᱮᱯᱟ ᱡᱚᱠᱷᱚᱱ ᱫᱤᱱ ᱠᱚ ᱡᱚᱢ ᱰᱩᱜᱤᱭᱮᱫᱼᱟ, ᱟᱫᱚ ᱱᱩᱠᱩ ᱫᱚ ᱦᱟᱸᱜ ᱚᱠᱚᱭ ᱯᱤᱞᱪᱩ ᱦᱟᱲᱟᱢ ᱨᱮᱱ ᱦᱚᱯᱚᱱ ᱠᱚᱠᱚ ᱛᱟᱦᱮᱸ ᱠᱟᱱᱟ, ᱱᱩᱠᱩ ᱫᱚᱠᱚ ᱨᱟᱹᱜᱤ ᱞᱮᱱ ᱜᱮᱭᱟ᱾ ᱨᱟᱹᱜᱤ ᱞᱮᱱ ᱜᱮᱭᱟ᱾ ᱱᱩᱠᱩ ᱡᱚᱠᱷᱚᱱ ᱠᱚ ᱨᱟᱹᱜᱤᱭᱮᱱᱟ, ᱱᱩᱠᱩ ᱫᱚ ᱦᱟᱸᱜ ᱪᱮᱫ ᱠᱚ ᱪᱤᱠᱟᱹ ᱠᱮᱜᱼᱟ? ᱢᱮᱱᱮᱫ ᱫᱚ ᱵᱷᱩᱥᱟᱹᱜ ᱠᱚ ᱚᱰᱟᱣ ᱠᱮᱜᱼᱟ, ᱵᱷᱩᱥᱟᱹᱜ᱾ ᱵᱷᱩᱥᱟᱹᱜ ᱠᱚ ᱚᱰᱟᱣ ᱠᱮᱜᱼᱟ᱾ ᱦᱳᱭ᱾ ᱟᱫᱚ ᱵᱷᱩᱥᱟᱹᱜ ᱡᱚᱠᱷᱚᱱ ᱠᱚ ᱚᱰᱟᱣ ᱞᱮᱜᱼᱟ, ᱢᱮᱱᱮᱫ ᱫᱚ ᱛᱮᱦᱮᱧ ᱫᱚ ᱦᱟᱸᱜ ᱢᱤᱫ ᱵᱷᱩᱥᱟᱹᱜ ᱫᱚᱱ ᱯᱟᱨᱚᱢ ᱠᱮᱜᱼᱟ, ᱟᱨ ᱢᱤᱫ ᱵᱷᱩᱥᱟᱹᱜ ᱠᱚ ᱚᱰᱟᱣ ᱠᱮᱜᱼᱟ᱾ ᱚᱱᱟ ᱢᱤᱫ ᱵᱷᱩᱥᱟᱹᱜ ᱦᱚᱸ ᱜᱟᱯᱟ ᱫᱚ ᱫᱚᱱ ᱯᱟᱨᱚᱢ ᱠᱮᱜᱼᱟ, ᱛᱟᱦᱞᱮ ᱯᱮ ᱵᱷᱩᱥᱟᱹᱜ ᱚᱰᱟᱣ ᱠᱮᱜᱼᱟ ᱠᱚ᱾ ᱟᱨ ᱯᱮ ᱵᱷᱩᱥᱟᱹᱜ ᱡᱚᱠᱷᱚᱱ ᱠᱚ ᱚᱰᱟᱣ ᱞᱮᱜᱼᱟ, ᱯᱮ ᱵᱷᱩᱥᱟᱹᱜ ᱡᱚᱠᱷᱚᱱ ᱩᱱᱤ ᱫᱚᱭ ᱦᱟᱨᱟ ᱞᱮᱱᱟ᱾ ᱯᱮ ᱵᱷᱩᱥᱟᱹᱜ ᱫᱚ ᱢᱩᱨᱩᱢ ᱮᱸᱜᱟ ᱫᱚᱭ ᱦᱟᱨᱟ ᱞᱮᱱᱟ᱾ ᱟᱫᱚ ᱯᱮ ᱵᱷᱩᱥᱟᱹᱜ ᱡᱚᱠᱷᱚᱱ ᱠᱚ ᱚᱰᱟᱣ ᱞᱮᱜᱼᱟ, ᱢᱩᱨᱩᱢ ᱮᱸᱜᱟ ᱫᱚᱭ ᱦᱟᱨᱟ ᱞᱮᱱᱟ᱾ ᱢᱩᱨᱩᱢ ᱮᱸᱜᱟ ᱡᱚᱠᱷᱚᱱ ᱦᱟᱨᱟ ᱞᱮᱱᱟ, ᱢᱩᱨᱩᱢ ᱮᱸᱜᱟ ᱫᱚ ᱦᱟᱸᱜ ᱛᱟᱦᱞᱮ ᱪᱮᱫ ᱞᱮᱠᱟ ᱟᱭᱳᱣᱟᱜ ᱫᱚᱨᱚᱫ ᱛᱚ, ᱟᱭᱳᱣᱟᱜ ᱡᱟᱞᱟ᱾ ᱦᱳᱭ᱾ ᱦᱟᱸᱰᱮ ᱡᱮ ᱦᱚᱯᱚᱱ ᱢᱮᱱᱟᱭ ᱛᱟᱭ ᱫᱚ ᱦᱟᱸᱜ, ᱩᱱᱤ ᱦᱚᱯᱚᱱ ᱴᱷᱮᱱ ᱜᱮ ᱫᱟᱹᱲ ᱠᱟᱛᱮ ᱪᱟᱞᱟᱜ ᱠᱟᱱᱟᱭ᱾ ᱦᱳᱭ᱾ ᱢᱮᱛᱟ ᱵᱟᱞᱟᱧ ᱫᱟᱹᱲ ᱥᱮᱴᱮᱨ ᱫᱟᱲᱮᱭᱟᱜᱼᱟ ᱥᱮ ᱵᱟᱝᱟ? ᱤᱧ ᱫᱚ ᱤᱧᱤᱡ ᱦᱚᱯᱚᱱ ᱴᱷᱮᱱᱤᱧ ᱪᱟᱞᱟᱣ ᱫᱟᱲᱮᱭᱟᱜᱼᱟ ᱥᱮ ᱵᱟᱝᱟ? ᱤᱧ ᱡᱮ ᱱᱤᱛᱚᱜ ᱤᱧ ᱵᱷᱩᱥᱟᱹ ᱠᱟᱱᱟ, ᱟᱨ ᱤᱧᱤᱡ ᱩᱱᱤ ᱱᱟᱵᱟᱞᱚᱠ ᱜᱤᱫᱽᱨᱟᱹ ᱛᱤᱧ ᱫᱚ ᱚᱠᱟᱨᱤᱧ ᱵᱟᱹᱜᱤᱭᱟᱭᱟ? ᱚᱠᱟᱨᱤᱧ ᱵᱟᱹᱜᱤᱭᱟᱭᱟ? ᱢᱮᱱᱮᱫ ᱫᱚ ᱟᱭᱳ ᱫᱚᱭ ᱫᱟᱹᱲ ᱟᱠᱟᱫᱼᱟ ᱦᱚᱯᱚᱱ ᱴᱷᱮᱱ, ᱢᱮᱱᱠᱷᱟᱱ ᱟᱛᱨᱟ ᱨᱮᱜᱮ ᱥᱚᱵᱚᱫ ᱜᱚᱡ ᱞᱮᱱᱟᱭ᱾ ᱟᱛᱨᱟ ᱨᱮᱜᱮ ᱥᱚᱵᱚᱫ ᱜᱚᱡ ᱞᱮᱱᱟᱭ᱾ ᱢᱩᱨᱩᱢ ᱮᱸᱜᱟ ᱡᱚᱠᱷᱚᱱ ᱟᱛᱨᱟ ᱨᱮ ᱥᱚᱵᱚᱫ ᱜᱚᱡ ᱮᱱᱟᱭ, ᱱᱩᱠᱩ ᱡᱮ ᱯᱤᱞᱪᱩ ᱦᱟᱲᱟᱢ ᱨᱮᱱ ᱦᱚᱱ ᱦᱚᱯᱚᱱ ᱠᱚᱠᱚ ᱛᱟᱦᱮᱸ ᱠᱟᱱᱟ, ᱱᱩᱠᱩ ᱫᱚ ᱮᱠᱷᱮᱱ ᱯᱟᱸᱡᱟ ᱠᱚ ᱪᱟᱞᱟᱣ ᱟᱠᱟᱱᱟ᱾ ᱯᱟᱸᱡᱟ ᱠᱚ ᱪᱟᱞᱟᱣ᱾ ᱱᱩᱠᱩ ᱡᱚᱠᱷᱚᱱ ᱯᱟᱸᱡᱟ ᱠᱚ ᱪᱟᱞᱟᱣ ᱟᱠᱟᱱᱟ, ᱯᱟᱸᱡᱟ ᱛᱮᱦᱚᱸ ᱵᱟᱠᱚ ᱧᱟᱢᱮ ᱠᱟᱱᱟ᱾ ᱦᱟᱱᱟ ᱵᱤᱨ ᱠᱚ ᱯᱟᱸᱡᱟᱭᱮ ᱠᱟᱱᱟ, ᱱᱚᱣᱟ ᱵᱤᱨ ᱠᱚ ᱯᱟᱸᱡᱟᱭᱮ ᱠᱟᱱᱟ, ᱯᱟᱸᱡᱟ ᱛᱮ ᱵᱟᱠᱚ ᱧᱟᱢᱮ ᱠᱟᱱᱟ᱾ ᱯᱟᱸᱡᱟ ᱛᱮ ᱡᱚᱠᱷᱚᱱ ᱵᱟᱠᱚ ᱯᱟᱸᱡᱟ ᱧᱟᱢᱮ ᱠᱟᱱᱟ, ᱟᱫᱚ ᱱᱩᱠᱩ ᱫᱚ ᱮᱠᱷᱮᱱ ᱯᱟᱸᱡᱟ, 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 ᱯᱟᱸᱡᱟ ᱛᱮᱠᱚ ᱪᱟᱞᱟᱜ ᱠᱟᱱᱟ᱾ ᱚᱠᱟ ᱥᱮᱫ ᱠᱚ ᱯᱟᱸᱡᱟᱭᱮᱭᱟ? ᱟᱫᱚ ᱱᱩᱠᱩ ᱦᱚᱸ ᱯᱟᱸᱡᱟ ᱯᱟᱸᱡᱟ ᱛᱮᱠᱚ ᱪᱟᱞᱟᱜ ᱠᱟᱱᱟ, ᱢᱮᱱᱠᱷᱟᱱ ᱯᱟᱸᱡᱟ ᱛᱮᱢᱟ ᱵᱟᱠᱚ ᱧᱟᱢᱮ ᱠᱟᱱᱟ᱾ ᱢᱩᱨᱩᱢ ᱟᱭᱳ ᱫᱚ ᱚᱸᱰᱮ ᱨᱟᱜ ᱡᱚᱝ ᱠᱟᱱᱟᱭ, "ᱚᱦᱚᱭ ᱵᱟᱪᱷᱟᱨᱮ, ᱱᱟᱵᱟᱞᱚᱠ ᱜᱤᱫᱽᱨᱟᱹ ᱛᱤᱧ, ᱤᱧ ᱫᱚ ᱵᱟᱹᱧ ᱥᱮᱴᱮᱨ ᱫᱟᱲᱮᱭᱟᱜᱼᱟ᱾ ᱮ ᱜᱚ ᱥᱤᱨᱡᱚᱱᱤᱭᱟᱹ, ᱟᱢ ᱜᱮ ᱫᱚ ᱤᱧᱤᱡ ᱜᱤᱫᱽᱨᱟᱹ ᱢᱟᱢ ᱥᱤᱨᱡᱚᱱ ᱞᱮᱫᱮᱭᱟ, ᱱᱟᱭᱛᱮ ᱱᱟᱯᱟᱭ ᱛᱮ ᱤᱧ ᱫᱚᱧ ᱛᱟᱦᱮᱱ ᱛᱤᱧ ᱢᱟ, ᱤᱧ ᱫᱚ ᱡᱟᱹᱱᱤᱡ ᱢᱮᱫ ᱢᱮᱫ ᱦᱚᱸ ᱵᱟᱹᱧ ᱧᱮᱯᱮᱞᱟ, ᱢᱮᱫ ᱢᱮᱫ ᱦᱚᱸ ᱵᱟᱹᱧ ᱧᱮᱯᱮᱞᱟ᱾" ᱱᱤᱭᱟᱹ ᱠᱟᱛᱷᱟ ᱢᱮᱱ ᱠᱟᱛᱮ ᱜᱮ ᱢᱩᱨᱩᱢ ᱮᱸᱜᱟ ᱡᱤᱣᱤ ᱡᱟᱹᱛᱤ ᱫᱚ ᱤᱬᱤᱡ ᱞᱮᱱ ᱛᱟᱭᱟ, ᱡᱤᱣᱤ ᱵᱟᱹᱛᱤ ᱫᱚ ᱤᱬᱤᱡ ᱞᱮᱱ ᱛᱟᱭᱟ᱾ ᱡᱤᱣᱤ ᱵᱟᱹᱛᱤ ᱫᱚ ᱤᱬᱤᱡ ᱞᱮᱱ ᱛᱟᱭᱟ᱾ ᱱᱩᱠᱩ ᱡᱚᱠᱷᱚᱱ ᱥᱤᱧ ᱵᱤᱨ ᱢᱟᱱ ᱵᱤᱨ ᱜᱚᱴᱟ ᱵᱤᱨ ᱠᱚ ᱥᱮᱸᱫᱽᱨᱟᱭ ᱠᱟᱱᱟ, ᱥᱮᱸᱫᱽᱨᱟ ᱛᱮ ᱵᱟᱠᱚ ᱧᱟᱢᱮ ᱠᱟᱱᱟ, ᱥᱮᱸᱫᱽᱨᱟ ᱥᱮᱸᱫᱽᱨᱟ ᱛᱮᱠᱚ ᱪᱟᱞᱟᱜ ᱠᱟᱱᱟ, ᱢᱮᱱᱮᱫ ᱫᱚ ᱟᱨᱟᱜ ᱢᱩᱡ ᱠᱚ ᱛᱤᱨᱭᱟᱹᱣ ᱠᱟᱱᱟ᱾ ᱟᱨᱟᱜ ᱢᱩᱡ ᱠᱚ ᱛᱤᱨᱭᱟᱹᱣ ᱠᱟᱱᱟ᱾ ᱟᱨᱟᱜ ᱢᱩᱡ ᱡᱚᱠᱷᱚᱱ ᱠᱚ ᱛᱤᱨᱭᱟᱹᱣ ᱠᱟᱱᱟ, ᱚᱠᱟ ᱥᱮᱫ ᱛᱮ ᱢᱟᱭᱟᱢ ᱡᱚᱨᱚ ᱠᱟᱱᱟ, ᱚᱱᱠᱟ ᱛᱮᱠᱚ ᱪᱟᱞᱟᱣ ᱤᱫᱤᱜ ᱠᱟᱱᱟ᱾ ᱛᱤᱱ ᱥᱟᱺᱜᱤᱧ ᱫᱚᱭ ᱪᱟᱞᱟᱣ ᱠᱟᱱᱟ, ᱚᱠᱟ ᱨᱮᱫᱚᱭ ᱪᱟᱞᱟᱣ ᱠᱟᱱᱟ᱾ ᱡᱚᱠᱷᱚᱱ ᱯᱟᱸᱡᱟ ᱯᱟᱸᱡᱟ ᱛᱮ ᱱᱩᱭ ᱪᱟᱞᱟᱜ ᱠᱟᱱᱟ, ᱤᱱᱟᱹ ᱛᱮᱜᱮ ᱤᱠᱷᱟᱹᱱ ᱛᱚᱞ ᱠᱟᱴᱟᱝ ᱠᱩᱴᱩᱢ ᱠᱟᱛᱮ ᱩᱱᱠᱩ ᱥᱮᱸᱫᱽᱨᱟ ᱠᱚᱲᱟ ᱫᱚ ᱟᱡ ᱟᱭᱳ ᱫᱚᱠᱚ ᱢᱩᱨᱩᱢ ᱮᱸᱜᱟ ᱫᱚᱠᱚ ᱜᱚᱜ ᱠᱮᱫᱮᱭᱟ᱾ ᱢᱩᱨᱩᱢ ᱮᱸᱜᱟ ᱫᱚᱠᱚ ᱜᱚᱜ ᱠᱮᱫᱮᱭᱟ᱾ ᱢᱩᱨᱩᱢ ᱮᱸᱜᱟ ᱡᱚᱠᱷᱚᱱ ᱠᱚ ᱜᱚᱜ ᱠᱮᱫᱮᱭᱟ, ᱩᱱᱤ ᱡᱮ ᱱᱟᱵᱟᱞᱚᱠ ᱢᱩᱨᱢᱩ ᱴᱷᱟᱹᱠᱩᱨ ᱚᱠᱚᱭ ᱛᱟᱲᱟᱢ ᱪᱟᱪᱚ ᱠᱮᱴᱮᱡ ᱛᱟᱲᱟᱢ ᱯᱷᱤᱨᱠᱤᱴᱤ ᱛᱟᱦᱮᱸ ᱠᱟᱱᱟ, ᱩᱱᱤ ᱫᱚ ᱚᱱᱟ ᱴᱟᱴᱤ ᱡᱷᱟᱹᱨᱤ ᱜᱟᱰᱟ ᱥᱮᱫ ᱮ ᱫᱟᱹᱲ ᱠᱮᱫᱮᱭᱟ᱾ ᱴᱟᱴᱤ ᱡᱷᱟᱹᱨᱤ ᱜᱟᱰᱟ ᱥᱮᱫ ᱮ ᱫᱟᱹᱲ ᱠᱮᱫᱟ᱾ ᱴᱟᱴᱤ ᱡᱷᱟᱹᱨᱤ ᱜᱟᱰᱟ ᱥᱮᱫ ᱫᱟᱹᱲ ᱠᱟᱛᱮ ᱩᱱᱤ ᱫᱚ ᱨᱟᱜ ᱡᱚᱝ ᱠᱟᱱᱟ ᱚᱱᱟ ᱠᱟᱫᱟᱢ ᱫᱟᱨᱮ ᱵᱩᱴᱟᱹ ᱨᱮ᱾ ᱠᱟᱫᱟᱢ ᱫᱟᱨᱮ ᱵᱩᱴᱟᱹ ᱨᱮ ᱨᱟᱜ ᱡᱚᱝ ᱠᱟᱱᱟ᱾ ᱨᱟᱜ ᱡᱚᱝ ᱠᱟᱱᱟ᱾ ᱤᱧ ᱫᱚ ᱵᱟᱵᱟ ᱜᱚ ᱮᱸᱜᱟᱧᱟ ᱵᱟᱹᱱᱩᱜ ᱜᱮ᱾ ᱤᱧ ᱫᱚ ᱵᱟᱵᱟ ᱜᱚ ᱟᱯᱩᱧ ᱵᱟᱹᱱᱩᱜ ᱜᱮ᱾ ᱤᱧ ᱫᱚ ᱵᱟᱵᱟ ᱜᱚ, ᱤᱧ ᱫᱚ ᱵᱟᱵᱟ ᱜᱚ ᱡᱚᱱᱚᱢᱮ ᱫᱩᱣᱟᱹᱨ᱾ ᱮᱸᱜᱟᱧ ᱵᱟᱨᱮ ᱨᱮ ᱛᱟᱦᱮᱸ ᱞᱮᱱ ᱠᱷᱟᱱ᱾ ᱚᱱᱠᱟᱛᱮ ᱜᱚ ᱤᱧ ᱫᱚᱭ ᱦᱚᱵᱚᱨ ᱠᱤᱧ᱾ ᱤᱧ ᱫᱚ ᱵᱟᱵᱟ ᱜᱚ, ᱤᱧ ᱫᱚ ᱵᱟᱵᱟ ᱜᱚ, ᱡᱚᱱᱚᱢᱮ ᱫᱩᱣᱟᱹᱨ ᱫᱚ᱾ ᱴᱟᱴᱤ ᱡᱷᱟᱹᱨᱤ ᱜᱟᱰᱟ ᱫᱷᱟᱨᱮ ᱨᱮ, ᱨᱟᱜ ᱡᱚᱝᱟᱹᱧ ᱤᱧ ᱫᱩᱧ ᱚᱢᱚᱨ ᱡᱚᱝ᱾ ᱟᱯᱩᱧ ᱵᱟᱲᱮ ᱨᱮ ᱛᱟᱦᱮᱸ ᱞᱮᱱ ᱠᱷᱟᱱ ᱤᱧ ᱫᱚᱭ ᱠᱩᱞᱤ ᱠᱤᱧ᱾ ᱤᱱᱟᱹᱜ ᱛᱮᱜᱮ ᱤᱠᱷᱟᱹᱱ ᱯᱤᱞᱪᱩ ᱟᱭᱳ᱾ ᱯᱤᱞᱪᱩ ᱵᱟᱵᱟ ᱛᱟᱹᱠᱤᱱ ᱫᱚ ᱚᱱᱟ ᱴᱟᱴᱤ ᱡᱷᱟᱹᱨᱤ ᱜᱟᱰᱟ ᱥᱮᱫ ᱨᱮᱜᱮ ᱧᱟᱨᱟᱜ ᱧᱟᱨᱟᱜ ᱨᱟᱜ ᱨᱚᱸᱫᱚᱱ ᱠᱤᱱ ᱟᱸᱡᱚᱢ ᱞᱮᱜᱼᱟ᱾ ᱨᱟᱜ ᱨᱚᱸᱫᱚᱱ ᱠᱤᱱ ᱟᱸᱡᱚᱢ ᱞᱮᱜᱼᱟ᱾ ᱨᱟᱜ ᱨᱚᱸᱫᱚᱱ ᱠᱤᱱ ᱟᱸᱡᱚᱢ ᱞᱮᱫ ᱠᱷᱟᱱ, ᱮ ᱦᱟᱲᱟᱢ, ᱫᱮᱞᱟ ᱥᱮ ᱞᱟᱝ ᱪᱟᱞᱟᱜᱼᱟ᱾ ᱚᱱᱟ ᱴᱟᱴᱤ ᱡᱷᱟᱹᱨᱤ ᱜᱟᱰᱟ ᱫᱷᱟᱨᱮ ᱨᱮ ᱚᱠᱚᱭ ᱫᱚ ᱨᱟᱜ ᱡᱚᱝ ᱠᱟᱱᱟ, ᱪᱮᱫ ᱠᱷᱟᱹᱛᱤᱨ ᱮ ᱨᱟᱜ ᱡᱚᱝ ᱠᱟᱱᱟ, ᱪᱮᱫ ᱛᱮᱫᱚ ᱫᱩᱠ ᱟᱠᱟᱱᱟ, ᱪᱮᱫᱟᱜ ᱨᱟᱜ ᱠᱟᱱᱟ ᱧᱟᱨᱟᱜ ᱧᱟᱨᱟᱜ? ᱩᱱᱤ ᱫᱚ ᱮᱠᱷᱮᱱ ᱴᱟᱴᱤ ᱡᱷᱟᱹᱨᱤ ᱜᱟᱰᱟ ᱥᱮᱱ ᱜᱮ ᱯᱤᱞᱪᱩ ᱟᱭᱳ ᱟᱨ ᱯᱤᱞᱪᱩ ᱵᱟᱵᱟ ᱫᱚᱠᱤᱱ ᱪᱟᱞᱟᱣ ᱞᱮᱱᱟ᱾ ᱢᱮᱱᱠᱷᱟᱱ ᱤᱱᱟᱹ ᱛᱮᱜᱮ ᱟᱡ ᱨᱮᱱ ᱯᱤᱞᱪᱩ ᱵᱟᱵᱟ ᱨᱮᱱ ᱦᱚᱱ ᱦᱚᱯᱚᱱ ᱠᱚᱫᱚ ᱪᱮᱫ ᱠᱚ ᱪᱤᱠᱟᱹ ᱟᱠᱟᱫᱼᱟ? ᱚᱠᱚᱭ ᱡᱟᱦᱟᱸ ᱢᱩᱨᱩᱠ ᱞᱮᱠᱟ ᱜᱚᱡ ᱞᱮᱫᱮ ᱫᱚ, ᱩᱱᱤ ᱫᱚ ᱤᱫᱤ ᱠᱟᱛᱮ ᱚᱱᱟ ᱫᱚ ᱵᱷᱟᱹᱴᱤ ᱨᱮ ᱥᱟᱢᱟᱜ ᱜᱩᱰ ᱜᱩᱰᱟᱹᱣ ᱠᱟᱛᱮ ᱟᱨ ᱩᱱᱤ ᱫᱚ ᱦᱟᱸᱜ ᱦᱩᱸᱰᱟᱹ ᱟᱠᱟᱫᱮᱭᱟ ᱠᱚ᱾ ᱦᱩᱸᱰᱟᱹ ᱠᱟᱛᱮ ᱦᱟᱸᱜ ᱠᱟᱨᱟᱦᱤ ᱨᱮᱠᱚ ᱩᱛᱩᱭ ᱞᱟᱜᱟ ᱟᱨ ᱩᱱᱠᱩ ᱫᱚ ᱦᱟᱸᱜ ᱠᱷᱟᱞᱟᱜ ᱨᱮᱠᱚ ᱦᱟᱹᱴᱤᱧ ᱡᱚᱝ ᱞᱟᱜᱟ᱾ ᱠᱷᱟᱞᱟᱜ ᱨᱮᱠᱚ ᱦᱟᱹᱴᱤᱧ ᱡᱚᱝ ᱞᱟᱜᱟ᱾ ᱟᱨ ᱱᱚᱣᱟ ᱯᱤᱞᱪᱩ ᱵᱟᱵᱟᱭ ᱛᱟᱦᱮᱸ ᱠᱟᱱᱟ, ᱯᱤᱞᱪᱩ ᱵᱟᱵᱟ ᱫᱚᱭ ᱢᱮᱛᱟᱭ ᱠᱟᱱᱟ, "ᱮ ᱜᱚ, ᱟᱨ ᱠᱟᱛᱷᱟ ᱱᱩᱭ ᱜᱤᱫᱽᱨᱟᱹ ᱫᱚ ᱪᱮᱫᱟᱜ ᱨᱟᱜ ᱡᱚᱝ ᱠᱟᱱᱟ? ᱫᱮᱞᱟ ᱥᱮ ᱠᱟᱛᱷᱟ᱾" ᱟᱫᱚ ᱦᱟᱸᱜ ᱟᱧᱪᱟᱨ ᱛᱮ ᱡᱚᱜ ᱯᱷᱟᱨᱪᱟ ᱠᱟᱛᱮ ᱯᱤᱞᱪᱩ ᱟᱭᱳ ᱫᱚᱭ ᱦᱮᱸ ᱠᱮᱫᱮᱭᱟ᱾ ᱯᱤᱞᱪᱩ ᱟᱭᱳ ᱦᱮᱸ ᱠᱮᱫᱮ ᱠᱷᱟᱱ ᱢᱮᱛᱟᱭ ᱠᱟᱱᱟ, "ᱫᱤᱫᱤ ᱥᱮ ᱜᱚ, ᱤᱧ ᱢᱤᱫ ᱫᱷᱟᱣ ᱤᱢᱟᱹᱧ ᱢᱮ, ᱤᱧ ᱢᱤᱫ ᱫᱷᱟᱣ ᱤᱧ ᱜᱷᱚᱲᱟᱭᱮᱭᱟ᱾" ᱟᱫᱚ ᱢᱤᱫ ᱫᱷᱟᱣ ᱫᱚ ᱦᱟᱸᱜ ᱯᱤᱞᱪᱩ ᱟᱭᱳᱭ ᱦᱮᱸ ᱟᱭ ᱠᱟᱱᱟ, ᱢᱤᱫ ᱫᱷᱟᱣ ᱫᱚ ᱯᱤᱞᱪᱩ ᱵᱟᱵᱟᱭ ᱜᱷᱚᱲᱟᱭᱮ ᱠᱟᱱᱟ᱾ ᱟᱫᱚ ᱱᱚᱝᱠᱟ ᱱᱚᱝᱠᱟ ᱛᱮᱜᱮ ᱦᱟᱸᱜ ᱤᱠᱷᱟᱹᱱ ᱟᱫᱚ ᱦᱟᱸᱜ ᱚᱱᱮ ᱡᱮ ᱞᱟᱲ ᱠᱩᱢᱵᱟᱹ ᱚᱲᱟᱜ ᱛᱟᱦᱮᱸ ᱠᱟᱱ ᱛᱟᱠᱚ ᱫᱚ, ᱚᱸᱰᱮ ᱠᱤᱱ ᱥᱮᱴᱮᱨ ᱟᱠᱟᱱᱟ᱾ ᱚᱸᱰᱮ ᱠᱤᱱ ᱥᱮᱴᱮᱨ ᱠᱮᱫᱮᱭᱟ᱾ ᱚᱸᱰᱮ ᱡᱚᱠᱷᱚᱱ ᱠᱤᱱ ᱥᱮᱴᱮᱨ ᱟᱠᱟᱱᱟ, ᱤᱱᱟᱹᱜ ᱛᱮᱜᱮ ᱡᱤᱞ ᱮᱸᱜᱟ ᱫᱚ ᱦᱟᱸᱜ ᱚᱱᱟ ᱫᱚ ᱵᱷᱟᱹᱴᱤ ᱨᱮᱠᱚ ᱥᱟᱢᱟᱜ ᱠᱩᱴ ᱠᱩᱴᱟᱹᱣ ᱠᱟᱛᱮ ᱠᱚ ᱦᱩᱸᱰᱟᱹ ᱟᱠᱟᱫᱮᱭᱟ ᱟᱨ ᱠᱟᱨᱟᱦᱤ ᱨᱮᱠᱚ ᱩᱛᱩᱭ ᱞᱟᱜᱟ᱾ ᱠᱟᱨᱟᱦᱤ ᱨᱮᱠᱚ ᱩᱛᱩᱭ ᱞᱟᱜᱟ᱾ ᱦᱚᱯᱚᱱ ᱜᱤᱫᱽᱨᱟᱹ ᱫᱚ ᱩᱱ ᱥᱚᱢᱚᱭ ᱞᱟᱹᱭ, "ᱵᱟᱝᱟ, ᱤᱧ ᱫᱚ ᱵᱟᱝ ᱟᱹᱛᱤᱧᱟ, ᱤᱧ ᱫᱚ ᱚᱸᱰᱮ ᱫᱚ ᱵᱟᱝ ᱟᱹᱛᱤᱧᱟ᱾" "ᱪᱮᱫᱟᱜ ᱵᱮᱴᱟ, ᱪᱮᱫᱟᱜ ᱵᱟᱢ ᱪᱟᱞᱟᱜᱼᱟ?" "ᱤᱧ ᱫᱚ ᱚᱸᱰᱮ ᱫᱚ ᱵᱟᱝ ᱟᱹᱛᱤᱧᱟ᱾ ᱩᱱᱤ ᱚᱠᱚᱭ ᱠᱚ ᱥᱟᱢᱟᱜ ᱠᱩᱴ ᱠᱩᱴᱟᱹᱣ ᱠᱟᱱᱟ, ᱩᱱᱤ ᱫᱚ ᱤᱧ ᱟᱭᱳ ᱠᱟᱱ ᱜᱮᱭᱟᱭ, ᱩᱱᱤ ᱫᱚ ᱤᱧ ᱫᱚ ᱚᱸᱰᱮ ᱫᱚ ᱵᱟᱹᱧ ᱪᱟᱞᱟᱜ ᱜᱮᱭᱟ᱾" ᱢᱮᱛᱟᱭ ᱠᱟᱱᱟ, "ᱦᱮᱸᱫᱟ ᱵᱮᱴᱟ, ᱟᱨ ᱩᱱᱤ ᱫᱚ ᱡᱤᱵᱽ ᱡᱤᱭᱟᱹᱞᱤ ᱠᱟᱱᱟ, ᱩᱱᱤ ᱫᱚ ᱵᱤᱧ ᱡᱤᱵᱽ ᱠᱟᱱᱟ, ᱩᱱᱤ ᱫᱚ ᱢᱟᱱᱣᱟ ᱠᱟᱱᱟ, ᱟᱨ ᱩᱱᱤ ᱫᱚ ᱟᱢᱟᱜ ᱪᱮᱫ ᱠᱟᱨ ᱦᱩᱭ ᱫᱟᱲᱮᱭᱟᱜᱼᱟ?" "ᱵᱟᱝᱟ, ᱵᱟᱝᱟ ᱟᱭᱳ, ᱵᱟᱝᱟ, ᱤᱧ ᱫᱚ ᱚᱸᱰᱮ ᱫᱚ ᱵᱟᱝ ᱟᱹᱛᱤᱧᱟ᱾ ᱩᱱᱤ ᱚᱠᱚᱭ ᱠᱚ ᱥᱟᱢᱟᱜ ᱠᱩᱴ ᱠᱩᱴᱟᱹᱣ ᱠᱟᱱᱟ, ᱩᱱᱤ ᱫᱚ ᱠᱟᱛᱷᱟ ᱤᱧ ᱟᱭᱳ ᱠᱟᱱ ᱜᱮᱭᱟᱭ, ᱩᱱᱤ ᱫᱚᱠᱚ ᱦᱩᱸᱰᱟᱹ ᱠᱟᱫᱮᱭᱟ, ᱟᱨ ᱠᱟᱛᱷᱟ ᱠᱟᱨᱟᱦᱤ ᱨᱮᱠᱚ ᱩᱛᱩᱭ ᱞᱟᱜᱟ, ᱠᱟᱨᱟᱦᱤ ᱨᱮ ᱩᱛᱩ ᱠᱟᱛᱮ ᱦᱟᱸᱜ ᱠᱷᱟᱞᱟᱜ ᱨᱮᱠᱚ ᱡᱚᱢᱮᱭᱟ, ᱤᱧ ᱫᱚ ᱚᱸᱰᱮ ᱫᱚ ᱵᱟᱝ ᱟᱹᱛᱤᱧᱟ᱾" ᱢᱮᱛᱟᱭ ᱠᱟᱱᱟ, "ᱫᱮᱞᱟ ᱥᱮ ᱵᱮᱴᱟ, ᱟᱹᱞᱤᱧ ᱫᱚᱞᱤᱧ ᱤᱫᱤᱭᱮᱫ ᱢᱮᱭᱟ, ᱫᱮᱞᱟ ᱪᱟᱞᱟᱜ ᱢᱮ᱾" ᱪᱟᱞᱟᱣ ᱦᱚᱸᱭ ᱪᱟᱞᱟᱣ ᱞᱮᱱᱟ᱾ ᱪᱟᱞᱟᱣ ᱥᱮᱴᱮᱨ ᱠᱟᱛᱮ ᱟᱫᱚ ᱚᱸᱰᱮ ᱫᱚ ᱵᱟᱭ ᱛᱟᱦᱮᱸ ᱫᱟᱲᱮᱭᱟᱜ ᱛᱟᱦᱮᱱᱟ᱾ ᱢᱮᱱᱮᱫ ᱫᱚ ᱟᱡ ᱟᱭᱳ ᱠᱚ ᱥᱟᱢᱟᱜ ᱠᱚ ᱦᱩᱸᱰᱟᱹ ᱠᱟᱫᱮᱭᱟ, ᱦᱩᱸᱰᱟᱹ ᱦᱚᱸᱠᱚ ᱦᱩᱸᱰᱟᱹ ᱠᱟᱫᱮᱭᱟ᱾ ᱟᱫᱚ ᱠᱚ ᱢᱮᱛᱟᱭ ᱠᱟᱱᱟ, "ᱮ ᱵᱟᱹᱵᱩ, ᱟᱢ ᱫᱚ ᱪᱟᱞᱟᱜ ᱢᱮ ᱫᱩ, ᱟᱢ ᱫᱚ ᱦᱟᱱᱟ ᱴᱟᱴᱤ ᱡᱷᱟᱹᱨᱤ ᱜᱟᱰᱟ ᱠᱷᱚᱱ ᱫᱟᱜ ᱞᱩ ᱟᱹᱜᱩᱭ ᱢᱮ ᱟᱨ ᱛᱤ ᱡᱟᱸᱜᱟ ᱟᱹᱨᱩᱵ ᱦᱤᱡᱩᱜ ᱢᱮ᱾ ᱫᱟᱜ ᱟᱹᱜᱩᱭ ᱢᱮ ᱟᱨ ᱛᱤ ᱡᱟᱸᱜᱟ ᱟᱹᱨᱩᱵ ᱦᱤᱡᱩᱜ ᱢᱮ᱾" ᱟᱫᱚ ᱫᱟᱜ ᱟᱹᱜᱩ ᱠᱚ ᱵᱷᱮᱡᱟ ᱠᱟᱫᱮᱭᱟ ᱴᱟᱴᱤ ᱡᱷᱟᱹᱨᱤ ᱜᱟᱰᱟ᱾ ᱴᱟᱴᱤ ᱡᱷᱟᱹᱨᱤ ᱜᱟᱰᱟ ᱫᱷᱟᱨᱮ ᱨᱮ ᱪᱟᱞᱟᱣ ᱠᱟᱛᱮ, ᱟᱫᱚ ᱦᱟᱸᱜ ᱩᱱᱤ ᱡᱮ ᱚᱠᱚᱭ ᱪᱟᱪᱚ ᱠᱮᱴᱮᱡ ᱛᱟᱲᱟᱢ ᱜᱷᱤᱴ ᱜᱷᱤᱴ ᱢᱩᱨᱢᱩ ᱴᱷᱟᱹᱠᱩᱨ ᱫᱚ ᱦᱟᱸᱜ ᱠᱟᱞᱟᱢ ᱫᱟᱨᱮ ᱵᱩᱴᱟᱹ ᱨᱮ ᱫᱩᱲᱩᱵ ᱠᱟᱛᱮ ᱨᱟᱜ ᱡᱚᱝ ᱠᱟᱱᱟᱭ, ᱨᱟᱜ ᱡᱚᱝ ᱠᱟᱱᱟᱭ᱾ ᱴᱟᱴᱤ ᱡᱷᱟᱹᱨᱤ ᱜᱟᱰᱟ ᱫᱷᱟᱨᱮ ᱨᱮ ᱠᱟᱞᱟᱢ ᱵᱩᱴᱟᱹ ᱨᱮ ᱫᱩᱲᱩᱵ ᱠᱟᱛᱮ᱾ ᱨᱟᱜ ᱡᱚᱝᱟᱹᱧ ᱤᱧ ᱫᱩᱧ ᱦᱚᱢᱚᱨ ᱡᱚᱝ᱾ ᱮᱸᱜᱟᱧ ᱵᱟᱲᱮ ᱨᱮ ᱛᱟᱦᱮᱱ ᱨᱮ ᱥᱮ᱾ ᱵᱩᱜᱤ ᱵᱟᱹᱲᱤᱡ ᱫᱚ ᱤᱧ ᱫᱚᱭ ᱠᱩᱞᱤ ᱠᱤᱧ᱾ ᱤᱠᱷᱟᱹᱱ ᱱᱚᱣᱟ ᱨᱟᱜ ᱨᱚᱫᱚᱱ ᱫᱚ ᱴᱟᱴᱤ ᱡᱷᱟᱹᱨᱤ ᱜᱟᱰᱟ ᱫᱷᱟᱨᱮ ᱨᱮ ᱠᱷᱚᱱ ᱨᱟᱜ ᱡᱚᱝ ᱠᱟᱱᱟ, ᱢᱮᱱᱠᱷᱟᱱ ᱴᱷᱟᱹᱠᱩᱨ ᱟᱡ ᱫᱚ ᱛᱷᱤᱨ ᱨᱮ ᱵᱟᱭ ᱛᱟᱦᱮᱸ ᱫᱟᱲᱮᱭᱟᱫᱟ᱾ ᱴᱷᱟᱹᱠᱩᱨ ᱟᱡ ᱫᱚ ᱛᱷᱤᱨ ᱨᱮ ᱵᱟᱭ ᱛᱟᱦᱮᱸ ᱫᱟᱲᱮᱭᱟᱫᱟ᱾ ᱛᱷᱤᱨ ᱨᱮ ᱡᱚᱠᱷᱚᱱ ᱵᱟᱭ ᱛᱟᱦᱮᱸ ᱫᱟᱲᱮᱭᱟᱫᱟ, ᱩᱱᱤ ᱫᱚ ᱮᱠᱮᱱ ᱫᱟᱜ ᱠᱷᱚᱱ ᱜᱷᱩᱴᱩ ᱛᱮ ᱨᱟᱠᱟᱵ ᱞᱮᱱᱟᱭ᱾ ᱢᱮᱱᱮᱫ ᱫᱚ ᱢᱩᱨᱢᱩ ᱴᱷᱟᱹᱠᱩᱨ ᱴᱷᱮᱱ᱾ ᱢᱩᱨᱢᱩ ᱴᱷᱟᱹᱠᱩᱨ ᱴᱷᱮᱱ᱾ ᱢᱩᱨᱢᱩ ᱴᱷᱟᱹᱠᱩᱨ ᱴᱷᱮᱱ ᱨᱟᱠᱟᱵ ᱦᱮᱡ ᱠᱟᱛᱮ ᱢᱮᱛᱟᱭ ᱠᱟᱱᱟ, "ᱦᱮᱸ ᱵᱟᱹᱵᱩ, ᱟᱨ ᱠᱟᱛᱷᱟ ᱪᱮᱫ ᱠᱷᱟᱹᱛᱤᱨ ᱛᱮ ᱟᱢ ᱫᱚᱢ ᱨᱟᱜᱚᱜ ᱠᱟᱱᱟ? ᱟᱨ ᱪᱮᱫ ᱫᱩᱠ ᱛᱮᱢ ᱫᱩᱠ ᱟᱠᱟᱱᱟ?" ᱟᱫᱚ ᱞᱟᱹᱭ, "ᱪᱮᱫᱟᱜ ᱵᱟᱹᱧ ᱫᱩᱠᱩᱜᱼᱟ? ᱪᱮᱫᱟᱜ ᱵᱟᱹᱧ ᱨᱟᱜᱟ?" ᱟᱨ ᱠᱟᱛᱷᱟ ᱫᱚᱞᱦᱟᱹᱴᱤ ᱨᱮ ᱤᱧ ᱟᱭᱳ ᱠᱚ ᱥᱟᱢᱟᱜ ᱠᱚ ᱠᱩᱲᱟᱹᱣ ᱠᱟᱫᱮᱭᱟ, ᱟᱨ ᱱᱚᱰᱮ ᱠᱷᱚᱱᱤᱧ ᱨᱩᱣᱟᱹᱲ ᱪᱟᱞᱟᱣ ᱞᱮᱱᱠᱷᱟᱱ ᱜᱮ ᱦᱟᱸᱜ ᱠᱷᱟᱞᱟᱜ ᱨᱮᱠᱚ ᱦᱟᱹᱴᱤᱧ ᱤᱧᱟ, ᱟᱨ ᱩᱱᱤ ᱤᱧ ᱟᱭᱳᱣᱟᱜ ᱡᱤᱞ ᱜᱮ ᱤᱧ ᱦᱚᱸ ᱡᱚᱢ ᱦᱩᱭᱩᱜ ᱛᱤᱧᱟ᱾ ᱤᱧ ᱟᱭᱳᱣᱟᱜ ᱡᱤᱞ ᱤᱧ ᱫᱚ ᱦᱟᱸᱜ ᱡᱚᱢ ᱦᱩᱭᱩᱜ ᱛᱤᱧᱟ᱾ ᱡᱚᱢ ᱦᱩᱭᱩᱜᱼᱟ᱾ ᱩᱱᱨᱮ ᱮᱱᱠᱷᱟᱱ ᱦᱟᱹᱠᱩ ᱨᱟᱡᱽ ᱫᱚᱭ ᱞᱟᱹᱭ ᱞᱮᱜᱼᱟ, "ᱵᱟᱝᱟ ᱵᱟᱹᱵᱩ, ᱟᱞᱚ ᱥᱮᱢ ᱩᱭᱦᱟᱹᱨᱚᱜᱼᱟ, ᱤᱧ ᱦᱟᱸᱜ ᱦᱟᱹᱠᱩᱧ ᱵᱷᱮᱡᱟ ᱟᱢᱟ᱾" ᱤᱱᱟᱹ ᱛᱟᱭᱚᱢ ᱫᱚ ᱦᱟᱸᱜ ᱠᱟᱴᱠᱚᱢᱮ ᱨᱟᱠᱟᱵ ᱦᱮᱡ ᱞᱮᱱᱟ᱾ ᱠᱟᱴᱠᱚᱢ ᱨᱟᱡᱽ ᱮ ᱨᱟᱠᱟᱵ ᱦᱮᱡ ᱞᱮᱱᱟ᱾ ᱩᱱ ᱥᱚᱢᱚᱭ ᱞᱟᱹᱭᱟᱭ ᱠᱟᱱᱟ, "ᱡᱤᱞ ᱡᱚᱠᱷᱚᱱ ᱠᱚ ᱡᱚᱢᱟ, ᱟᱢ ᱫᱚ ᱦᱟᱹᱠᱩ ᱡᱚᱢᱮ ᱢᱮ᱾ ᱟᱨ ᱡᱟᱝ ᱡᱚᱠᱷᱚᱱ ᱠᱚ ᱡᱚᱢᱟ," ᱠᱟᱴᱠᱚᱢᱮ ᱞᱟᱹᱭ ᱞᱮᱜᱼᱟ, "ᱩᱱ ᱫᱚ ᱦᱟᱸᱜ ᱤᱧ ᱡᱚᱢᱤᱧ ᱢᱮ᱾" ᱟᱪᱪᱷᱟ᱾ ᱟᱨ ᱱᱚᱣᱟ ᱠᱟᱛᱷᱟ ᱵᱚᱱ ᱩᱭᱦᱟᱹᱨᱟ, ᱟᱭᱳ ᱜᱩᱡᱩᱜ, ᱵᱟᱵᱟᱭ ᱜᱩᱨᱩ, ᱮᱠᱷᱮᱱ ᱚᱱᱟ ᱚᱠᱟ ᱵᱟᱨ ᱨᱚ ᱫᱟᱠᱟ ᱵᱚᱱ ᱡᱚᱢᱟᱜ ᱠᱟᱱᱟ, ᱤᱱᱟᱹ ᱦᱤᱞᱳᱜ ᱫᱚ ᱟᱹᱭᱥᱟᱹ ᱜᱮ ᱢᱤᱫ ᱛᱮ ᱡᱚᱢ ᱦᱩᱭᱩᱜ ᱛᱟᱵᱚᱱᱟ᱾ ᱚᱱᱟ ᱫᱚ ᱮᱠᱷᱮᱱ ᱢᱩᱨᱢᱩ ᱴᱷᱟᱹᱠᱩᱨ ᱜᱮ ᱡᱚᱢ ᱞᱮᱫᱟᱭ, ᱚᱱᱟ ᱫᱚ ᱢᱩᱨᱢᱩ ᱴᱷᱟᱹᱠᱩᱨ ᱜᱮ ᱡᱚᱢ ᱞᱮᱫᱟᱭ᱾ ᱱᱚᱣᱟ ᱫᱚ ᱤᱧᱟᱹᱜ ᱠᱟᱛᱷᱟ ᱫᱚ ᱵᱟᱝ ᱠᱟᱱᱟ, ᱱᱚᱣᱟ ᱫᱚ ᱵᱚᱸᱜᱟ ᱵᱩᱨᱩᱣᱟᱜ ᱠᱟᱛᱷᱟ ᱠᱟᱱᱟ᱾ ᱚᱠᱟ ᱠᱚ ᱥᱟᱨᱮᱡ ᱦᱚᱴᱚ ᱟᱠᱟᱫ, ᱚᱱᱟᱜᱮ ᱠᱟᱛᱷᱟ ᱱᱤᱛᱚᱜ ᱫᱚᱧ ᱞᱟᱹᱭᱮᱜᱼᱟ᱾ ᱟᱫᱚ ᱦᱟᱸᱜ ᱡᱚᱠᱷᱚᱱ ᱱᱩᱭ ᱫᱚ ᱱᱚᱣᱟ ᱠᱟᱛᱷᱟ ᱠᱤᱱ ᱞᱟᱹᱭ ᱟᱫᱮᱭᱟ, ᱦᱚᱸ᱾ ᱟᱫᱚᱭ ᱞᱟᱹᱭᱮᱜᱼᱟ, ᱱᱩᱠᱩ ᱡᱚᱠᱷᱚᱱ ᱡᱤᱞ ᱠᱚ ᱡᱚᱢᱟ, ᱤᱧ ᱫᱚ ᱦᱟᱸᱜ ᱡᱤᱞᱤᱧ ᱦᱟᱹᱠᱩ ᱡᱚᱢ, ᱦᱟᱹᱠᱩ ᱡᱚᱢ᱾ ᱢᱮᱱᱠᱷᱟᱱ ᱤᱧ ᱟᱭᱳ ᱡᱤᱞ ᱫᱚ ᱦᱟᱸᱜ ᱪᱤᱠᱟᱹᱭᱟ? ᱦᱚᱸ᱾ ᱟᱫᱚᱭ ᱞᱟᱹᱭᱟ, ᱪᱤᱠᱟᱹᱭᱟ? ᱟᱢ ᱫᱚ ᱚᱱᱟ ᱵᱩᱱᱩᱢ ᱫᱟᱱᱟᱝ ᱪᱟᱞᱟᱜ ᱢᱮ᱾ ᱦᱚᱸ᱾ ᱵᱩᱱᱩᱢ ᱫᱟᱱᱟᱝ ᱨᱮ ᱪᱟᱞᱟᱣ ᱠᱟᱛᱮ ᱵᱩᱱᱩᱢ ᱦᱟᱸᱜ ᱚᱨ ᱨᱟᱹᱯᱩᱫ ᱢᱮ᱾ ᱦᱚᱸ᱾ ᱵᱩᱱᱩᱢ ᱚᱨ ᱨᱟᱹᱯᱩᱫ ᱜᱮ ᱦᱟᱸᱜ ᱚᱸᱰᱮ ᱦᱟᱸᱜ ᱟᱢ ᱫᱚ ᱟᱨ ᱡᱤᱞ ᱛᱮᱫ ᱫᱚ ᱚᱱᱟ ᱵᱩᱱᱩᱢ ᱨᱮᱜᱮ ᱥᱚᱜᱮ ᱢᱮ, ᱦᱚᱸ᱾ ᱟᱨ ᱡᱟᱝ ᱛᱮᱫ ᱦᱚᱸ ᱚᱸᱰᱮ ᱜᱮ ᱥᱚᱜᱮ ᱢᱮ᱾ ᱟᱪᱪᱷᱟ᱾ ᱟᱫᱚ ᱱᱩᱠᱩ ᱡᱚᱠᱷᱚᱱ ᱪᱟᱞᱟᱣ ᱟᱠᱟᱱᱟ ᱠᱚ, ᱠᱷᱟᱞᱟᱜ ᱨᱮᱢᱟ ᱠᱚ ᱮᱢ ᱟᱠᱟᱫᱮᱭᱟ᱾ ᱦᱚᱸ᱾ ᱟᱫᱚ ᱡᱚᱢ ᱫᱚ ᱵᱟᱭ ᱡᱚᱢᱮᱜᱼᱟ ᱦᱟᱸᱜ᱾ ᱦᱚᱸ᱾ ᱚᱱᱮ ᱡᱮ ᱵᱩᱱᱩᱢ ᱫᱟᱱᱟᱝ ᱨᱮ ᱫᱩᱲᱩᱵ ᱞᱮᱱ ᱫᱚᱭ, ᱚᱱᱟ ᱵᱩᱱᱩᱢ ᱫᱟᱱᱟᱝ ᱨᱮ ᱫᱩᱲᱩᱵ ᱠᱟᱛᱮ ᱜᱮ ᱡᱤᱞ ᱟᱨ ᱡᱟᱝ ᱫᱚ ᱚᱱᱟ ᱵᱩᱱᱩᱢ ᱨᱮ ᱥᱚᱜᱮ ᱞᱮᱫᱟᱭ᱾ ᱡᱤᱞ ᱟᱨ ᱡᱟᱝ ᱫᱚ ᱵᱩᱱᱩᱢ ᱨᱮ ᱥᱚᱜᱮ ᱞᱮᱫᱟᱭ᱾ ᱟᱫᱚ ᱡᱤᱞ ᱟᱨ ᱡᱟᱝ ᱡᱚᱠᱷᱚᱱ ᱵᱩᱱᱩᱢ ᱨᱮ ᱥᱚᱜᱮ ᱞᱮᱫᱟᱭ, ᱟᱫᱚ ᱡᱤᱞ ᱫᱚ ᱦᱟᱸᱜ ᱪᱮᱫ ᱪᱤᱠᱟᱹ ᱞᱮᱱᱟ? ᱢᱮᱱᱮᱫ ᱫᱚ ᱪᱟᱢᱯᱟ ᱵᱟᱦᱟ ᱞᱮᱱᱟ᱾ ᱡᱤᱞ ᱫᱚ ᱦᱟᱸᱜ ᱪᱟᱢᱯᱟ ᱵᱟᱦᱟ ᱞᱮᱱᱟ᱾ ᱦᱳᱭ᱾ ᱟᱨ ᱡᱟᱝ ᱫᱚ ᱦᱟᱸᱜ ᱪᱮᱫ ᱪᱤᱠᱟᱹ ᱞᱮᱱᱟ? ᱡᱟᱝ ᱫᱚ ᱛᱚᱨᱚᱞ ᱢᱟᱜ ᱞᱮᱱᱟ᱾ ᱡᱟᱝ ᱫᱚ ᱦᱟᱸᱜ ᱛᱚᱨᱚᱞ ᱢᱟᱜ ᱞᱮᱱᱟ᱾ ᱦᱳᱭ᱾ ᱟᱹᱯᱩᱧ ᱠᱚ, ᱛᱚ ᱵᱷᱟᱸᱰᱟᱱ ᱩᱢᱩᱜ ᱨᱮᱫᱚ ᱮᱠᱷᱮᱱ ᱛᱮᱞ ᱱᱟᱦᱟᱱ ᱨᱮᱫᱚ ᱵᱟᱦᱟ ᱵᱟᱵᱚᱱ ᱞᱟᱜᱟᱣᱟ᱾ ᱟᱨ ᱱᱟᱹᱭ ᱛᱮ ᱨᱮᱫᱚ ᱪᱮᱫᱟᱜ ᱵᱟᱦᱟ ᱵᱚᱱ ᱞᱟᱜᱟᱣᱟ? ᱛᱚ ᱩᱱᱤ ᱡᱮ ᱪᱟᱢᱯᱟ ᱵᱟᱦᱟ, ᱚᱱᱟ ᱪᱟᱢᱯᱟ ᱵᱟᱦᱟ ᱫᱚ ᱦᱟᱸᱜ ᱛᱟᱦᱞᱮ ᱡᱟᱝ ᱛᱮᱫ ᱫᱚ ᱛᱚᱨᱚᱞ ᱢᱟᱜ᱾ ᱡᱤᱞ ᱛᱮᱫ ᱡᱚᱠᱷᱚᱱ ᱪᱟᱢᱯᱟ ᱵᱟᱦᱟᱭᱮᱱᱟ ᱵᱩᱱᱩᱢ ᱫᱟᱱᱟᱝ ᱨᱮ, ᱫᱤᱱ ᱜᱮ ᱠᱟᱛᱷᱟ, ᱟᱫᱚ ᱦᱟᱸᱜ ᱱᱚᱰᱮ ᱦᱤᱡᱩᱜ ᱟᱭ ᱥᱮᱱᱚᱜ ᱟᱭ, ᱦᱤᱡᱩᱜ ᱟᱭ ᱥᱮᱱᱚᱜ ᱟᱭ, ᱤᱱᱟᱹᱜ ᱛᱮᱜᱮ ᱟᱫᱚ ᱢᱩᱨᱢᱩ ᱴᱷᱟᱹᱠᱩᱨ ᱫᱚ ᱦᱟᱸᱜ ᱮ ᱦᱟᱨᱟ ᱵᱩᱨᱩ ᱤᱫᱤ ᱜᱚᱫ ᱟᱠᱟᱱᱟ᱾ ᱦᱟᱨᱟ ᱵᱩᱨᱩ ᱤᱫᱤ ᱜᱚᱫ ᱟᱠᱟᱱᱟ᱾ ᱦᱳᱭ᱾ ᱟᱫᱚ ᱦᱟᱨᱟ ᱵᱩᱨᱩ ᱤᱫᱤ ᱜᱚᱫ ᱟᱠᱟᱱ ᱠᱷᱟᱱᱮ ᱦᱟᱸᱜ ᱫᱤᱱ ᱜᱮ ᱚᱱᱟ ᱴᱟᱴᱤ ᱡᱷᱟᱹᱨᱤ ᱜᱟᱰᱟ ᱥᱮᱱ ᱜᱮ ᱦᱟᱸᱜ ᱜᱟᱹᱭ ᱠᱟᱰᱟ ᱫᱚᱭ ᱤᱫᱤ ᱠᱚᱣᱟ᱾ ᱜᱟᱹᱭ ᱠᱟᱰᱟ ᱫᱚᱭ ᱤᱫᱤ ᱠᱚᱣᱟ᱾ ᱟᱫᱚ ᱜᱟᱹᱭ ᱠᱟᱰᱟ ᱡᱚᱠᱷᱚᱱ ᱤᱫᱤ ᱠᱚᱣᱟ, ᱛᱚ ᱦᱟᱸᱥᱫᱟ ᱠᱚᱭᱤᱡ ᱦᱚᱯᱚᱱ ᱠᱚᱲᱟ ᱛᱟᱦᱮᱸ ᱠᱟᱱᱟ, ᱢᱮᱱᱮᱫ ᱫᱚ ᱵᱟᱹᱨᱩ ᱵᱷᱟᱹᱰᱩᱣᱟᱹ᱾ ᱵᱟᱹᱨᱩ ᱵᱷᱟᱹᱰᱩᱣᱟᱹ᱾ ᱟᱫᱚ ᱦᱟᱸᱥᱫᱟ ᱠᱚ ᱦᱚᱯᱚᱱ ᱮᱨᱟ ᱡᱚᱠᱷᱚᱱ ᱛᱟᱦᱮᱸ ᱠᱟᱱᱟ ᱵᱟᱹᱨᱩ ᱵᱷᱟᱹᱰᱩᱣᱟᱹ, ᱟᱫᱚ ᱩᱱᱤ ᱫᱚ ᱦᱟᱸᱜ ᱦᱟᱱᱮ ᱡᱮ ᱚᱠᱟ ᱴᱟᱴᱤ ᱫᱷᱟᱨᱮ ᱜᱟᱰᱟ ᱫᱷᱟᱨᱮ ᱨᱮ ᱦᱟᱸᱜ ᱛᱤᱨᱭᱳ ᱵᱟᱱᱟᱢᱮ ᱚᱨᱚᱝᱟ ᱚᱠᱚᱭ ᱢᱩᱨᱢᱩ ᱴᱷᱟᱹᱠᱩᱨ, ᱦᱮᱸ᱾ ᱟᱫᱚ ᱩᱱᱤᱭᱟᱜ ᱛᱤᱨᱭᱳ ᱟᱸᱡᱚᱢ ᱛᱮᱜᱮ ᱱᱩᱭ ᱫᱚ ᱦᱟᱸᱜ ᱢᱚᱱᱮ ᱨᱮ ᱵᱷᱤᱸᱫᱟᱹᱣ ᱠᱟᱣᱫᱮᱭᱟ᱾ ᱢᱚᱱᱮ ᱨᱮ ᱵᱷᱤᱸᱫᱟᱹᱣ ᱠᱟᱣᱫᱮᱭᱟ᱾ ᱦᱳᱭ᱾ ᱟᱫᱚ ᱢᱚᱱᱮ ᱨᱮ ᱡᱚᱠᱷᱚᱱ ᱵᱷᱤᱸᱫᱟᱹᱣ ᱠᱟᱣᱫᱮᱭᱟ, ᱱᱩᱭ ᱡᱮ ᱦᱟᱸᱜ ᱚᱠᱚᱭ ᱛᱟᱦᱮᱸ ᱠᱟᱱ ᱫᱚ ᱦᱟᱸᱥᱫᱟ ᱠᱚ ᱦᱚᱯᱚᱱ ᱮᱨᱟ, ᱦᱮᱸ᱾ ᱟᱫᱚ ᱩᱱᱤ ᱫᱚ ᱦᱟᱸᱜ ᱪᱟᱞᱟᱣ ᱟᱠᱟᱱᱟ᱾ ᱦᱮᱸ, ᱦᱮᱸ᱾ ᱩᱱᱤ ᱪᱟᱞᱟᱣ ᱠᱟᱛᱮ ᱢᱮᱛᱟᱭ ᱠᱟᱱᱟᱭ, "ᱢᱩᱨᱢᱩ ᱴᱷᱟᱹᱠᱩᱨ, ᱟᱢ ᱫᱚ ᱠᱟᱛᱷᱟ ᱫᱤᱱ ᱛᱤᱨᱭᱳᱢ ᱚᱨᱚᱝᱟ, ᱟᱨ ᱟᱢᱟᱜ ᱛᱤᱨᱭᱳ ᱚᱨᱚᱝ ᱥᱮ ᱤᱧᱟᱹᱜ ᱡᱤᱣᱤ ᱨᱮ ᱠᱟᱛᱷᱟᱢ ᱵᱷᱮᱫᱟᱣ ᱩᱛᱟᱹᱨ ᱠᱟᱜ ᱠᱟᱱᱟ᱾" ᱵᱷᱮᱫᱟᱣ ᱠᱟᱣᱫᱤᱧᱟ᱾ ᱟᱫᱚ ᱞᱟᱹᱭᱟ, "ᱪᱮᱫ ᱮᱢ ᱞᱟᱹᱭ ᱵᱩᱡᱷᱟᱹᱣᱮᱫ ᱢᱮᱭᱟ?" ᱟᱫᱚ ᱞᱟᱹᱭᱟ, "ᱵᱟᱝ, ᱠᱟᱛᱷᱟ ᱛᱮᱦᱮᱧ ᱠᱷᱚᱱ ᱫᱚ ᱟᱢᱜᱮ ᱤᱧᱤᱡ ᱪᱷᱟᱛᱟ ᱫᱟᱨᱮ ᱟᱨ ᱟᱢᱜᱮ ᱤᱧᱤᱡ ᱜᱩᱨᱩ ᱠᱟᱱᱟ᱾" ᱟᱫᱚ ᱞᱟᱹᱭᱟ, "ᱵᱟᱝᱟ, ᱵᱟᱝᱟ, ᱟᱨ ᱱᱚᱝᱠᱟᱱ ᱠᱟᱛᱷᱟ ᱪᱮᱫᱟᱜ ᱮᱢ ᱞᱟᱹᱭᱮᱜᱼᱟ? ᱱᱚᱝᱠᱟᱱ ᱠᱟᱛᱷᱟ ᱫᱚ ᱵᱟᱠᱚ ᱞᱟᱹᱭᱟ᱾ ᱤᱧ ᱫᱚ ᱟᱯᱮ ᱚᱲᱟᱜ ᱨᱮ ᱜᱩᱛᱤ ᱢᱤᱱᱟᱹᱧ ᱛᱮ ᱟᱨ ᱠᱟᱹᱴᱤᱡ ᱡᱚᱢᱤᱧ ᱧᱟᱢᱮᱜᱼᱟ ᱟᱨ ᱜᱤᱛᱤᱡ ᱨᱮᱭᱟᱜ ᱴᱷᱟᱶ ᱠᱚ ᱤᱢᱟᱹᱧ ᱠᱟᱱᱟ᱾ ᱟᱨ ᱫᱟᱫᱟᱢ ᱛᱟᱠᱚ ᱡᱩᱫᱤ ᱠᱚ ᱟᱸᱡᱚᱢᱟ, ᱟᱢ ᱫᱚ ᱥᱟᱛ ᱵᱚᱭᱦᱟ ᱢᱤᱥᱨᱟ ᱠᱟᱱᱟᱢ, ᱛᱟᱦᱞᱮ ᱟᱢ ᱫᱚ, ᱟᱢ ᱦᱚᱸ ᱵᱩᱜᱤ ᱵᱟᱠᱚ ᱫᱚᱦᱚ ᱢᱮᱭᱟ ᱟᱨ ᱤᱧ ᱦᱚᱸ ᱵᱩᱜᱤ ᱵᱟᱠᱚ ᱫᱚᱦᱚᱧᱟ᱾ ᱟᱫᱚ ᱞᱟᱹᱭ, ᱵᱟᱝᱟ ᱢᱩᱨᱢᱩ ᱴᱷᱟᱹᱠᱩᱨ, ᱤᱧ ᱡᱮ ᱟᱢᱤᱧ ᱠᱩᱥᱤᱭᱟᱢᱟ, ᱤᱧ ᱡᱮ ᱟᱢᱤᱧ ᱥᱤᱵᱤᱞᱟᱢᱟ, ᱚᱱᱟ ᱠᱷᱟᱹᱛᱤᱨ ᱛᱤᱧ ᱞᱟᱹᱭᱮᱜᱼᱟ, ᱟᱢᱜᱮ ᱤᱧᱤᱡ ᱡᱤᱣᱤ ᱡᱩᱨᱤ, ᱟᱢᱜᱮ ᱤᱧᱤᱡ ᱪᱷᱟᱛᱟ ᱫᱟᱨᱮ, ᱟᱨ ᱟᱢᱜᱮ ᱤᱧᱤᱡ ᱡᱤᱭᱚᱱ ᱡᱩᱨᱤ ᱫᱚ᱾ ᱚᱱᱠᱟᱱ ᱠᱟᱛᱷᱟ ᱡᱚᱠᱷᱚᱱ ᱞᱟᱹᱭᱮᱜᱼᱟ, ᱵᱟᱝᱟ, ᱢᱩᱨᱢᱩ ᱴᱷᱟᱹᱠᱩᱨ ᱫᱚ ᱵᱟᱭ ᱨᱮᱵᱮᱱ ᱞᱮᱫᱮᱭᱟ᱾ ᱡᱚᱠᱷᱚᱱ ᱜᱮ ᱢᱩᱨᱢᱩ ᱴᱷᱟᱹᱠᱩᱨ ᱵᱟᱭ ᱨᱮᱵᱮᱱᱚᱜ ᱠᱟᱱᱟ, ᱩᱱ ᱥᱚᱢᱚᱭ ᱞᱟᱹᱭ ᱞᱮᱜᱼᱟ ᱢᱩᱨᱢᱩ ᱴᱷᱟᱹᱠᱩᱨ, ᱤᱧᱟᱹᱜ ᱠᱟᱛᱷᱟ ᱵᱟᱢ ᱟᱸᱡᱚᱢᱟ ᱡᱚᱠᱷᱚᱱ, ᱟᱢᱟᱜ ᱛᱤᱨᱭᱳ ᱚᱨᱚᱝ ᱜᱮᱞᱟᱝ ᱵᱚᱱᱫᱚᱭ ᱛᱟᱢᱟ, ᱟᱢᱟᱜ ᱵᱟᱱᱟᱢ ᱨᱩ ᱜᱮᱞᱟᱝ ᱵᱚᱱᱫᱚᱭ ᱛᱟᱢᱟ, ᱟᱨ ᱱᱚᱣᱟ ᱴᱟᱴᱤ ᱥᱟᱹᱨᱤ ᱜᱟᱰᱟ ᱫᱷᱟᱨᱮ ᱦᱤᱡᱩᱜ ᱜᱮᱞᱟᱝ ᱵᱚᱱᱫᱚᱭ ᱛᱟᱢᱟ᱾ ᱢᱮᱱᱠᱷᱟᱱ ᱪᱮᱫ ᱠᱷᱟᱹᱛᱤᱨ ᱛᱮ? ᱪᱮᱫ ᱠᱷᱟᱹᱛᱤᱨ ᱛᱮ? ᱩᱱᱤ ᱫᱚ ᱚᱠᱚᱭ ᱥᱟᱛ ᱵᱚᱭᱦᱟ ᱢᱤᱥᱨᱟ ᱛᱟᱦᱮᱸ ᱠᱟᱱᱟ ᱦᱟᱸᱥᱫᱟ ᱠᱚ, ᱩᱱᱤ ᱫᱚ ᱫᱟᱹᱲ ᱠᱟᱛᱮ ᱪᱟᱞᱟᱣ ᱞᱮᱱᱟᱭ ᱫᱟᱫᱟ ᱛᱟᱠᱚ ᱴᱷᱮᱱ᱾ ᱦᱮᱸ᱾ ᱫᱟᱫᱟ ᱛᱟᱠᱚ ᱴᱷᱮᱱ ᱫᱟᱹᱲ ᱠᱟᱛᱮ ᱪᱟᱞᱟᱣ ᱞᱮᱱᱛᱮ ᱩᱱᱤ ᱞᱟᱹᱭ ᱞᱮᱜᱼᱟ, "ᱫᱟᱫᱟ ᱵᱷᱟᱭ, ᱫᱟᱫᱟ ᱵᱷᱟᱭ, ᱤᱧ ᱠᱟᱛᱷᱟ ᱫᱩᱠ ᱨᱤᱧ ᱧᱩᱨ ᱟᱠᱟᱱᱟ᱾" ᱫᱩᱠ ᱨᱤᱧ ᱧᱩᱨ ᱟᱠᱟᱱᱟ᱾ ᱥᱟᱛ ᱵᱚᱭᱦᱟ ᱢᱤᱥᱨᱟ ᱫᱩᱠ ᱨᱮ ᱧᱩᱨ ᱟᱠᱟᱱᱟ ᱦᱟᱸᱥᱫᱟ ᱠᱚᱭᱤᱡ ᱦᱚᱯᱚᱱ ᱮᱨᱟ᱾ ᱢᱮᱱᱮᱫᱼᱟ, "ᱪᱮᱫ ᱫᱩᱠ ᱨᱮ ᱧᱩᱨ ᱟᱠᱟᱱᱟ ᱢᱤᱥᱤ, ᱢᱟᱥᱮ ᱞᱟᱹᱭ ᱢᱮ?" ᱟᱫᱚ, "ᱫᱟᱫᱟ ᱵᱷᱟᱭ, ᱟᱨ ᱠᱟᱛᱷᱟ ᱤᱧ ᱫᱚ ᱩᱱᱤ ᱢᱩᱨᱢᱩ ᱴᱷᱟᱹᱠᱩᱨ ᱜᱤᱧ ᱠᱩᱥᱤ ᱥᱤᱵᱤᱞᱟᱭ ᱠᱟᱱᱟ, ᱟᱨ ᱩᱱᱤ ᱜᱤᱧ ᱡᱩᱨᱤ ᱡᱚᱛᱟᱭ ᱠᱟᱱᱟ᱾" ᱩᱱ ᱫᱚ ᱨᱟᱹᱜᱤ ᱛᱮ ᱠᱷᱟᱱ ᱱᱩᱠᱩ ᱠᱚ ᱞᱟᱹᱭᱮᱫᱼᱟ, "ᱦᱚᱯᱚᱱ ᱢᱟᱹᱭ, ᱱᱚᱣᱟ ᱫᱚ ᱪᱮᱫ ᱠᱟᱛᱷᱟᱢ ᱞᱟᱹᱭᱮᱫᱼᱟ? ᱟᱢ ᱫᱚ ᱥᱟᱛ ᱵᱚᱭᱦᱟ ᱢᱤᱥᱨᱟ ᱠᱟᱱᱟᱢ, ᱦᱟᱸᱥᱫᱟ ᱠᱚᱭᱤᱡ ᱦᱚᱯᱚᱱ ᱮᱨᱟ ᱠᱟᱱᱟᱢ, ᱟᱨ ᱩᱱᱤ ᱫᱚ ᱢᱤᱫᱴᱟᱝ ᱜᱩᱛᱤ ᱠᱟᱱᱟ, ᱩᱱᱤ ᱜᱩᱛᱤ ᱴᱷᱮᱱ ᱟᱢ ᱢᱚᱱᱮ ᱛᱮ ᱤᱭᱟᱹ ᱛᱚᱯᱚᱞ ᱟᱠᱟᱱ ᱛᱟᱢᱟ᱾ ᱢᱮᱱᱠᱷᱟᱱ ᱵᱟᱝᱟ, ᱱᱚᱝᱠᱟᱱ ᱠᱟᱛᱷᱟ ᱫᱚ ᱚᱦᱚᱞᱮ ᱟᱸᱡᱚᱢ ᱠᱮ ᱛᱟᱢᱟ᱾ ᱟᱨ ᱱᱚᱝᱠᱟᱱ ᱠᱟᱛᱷᱟ ᱡᱩᱫᱤ ᱫᱚᱥᱟᱨ ᱠᱚ ᱞᱟᱹᱭᱟ, ᱟᱢ ᱫᱚ ᱢᱟᱜ ᱠᱩᱴᱤ ᱠᱩᱴᱤ ᱠᱟᱛᱮ ᱚᱱᱟ ᱫᱟᱦᱨᱟ ᱫᱟᱜ ᱞᱮ ᱵᱚᱦᱮᱞ ᱜᱤᱰᱤ ᱠᱟᱢᱟ᱾" ᱥᱟᱛ ᱵᱚᱭᱦᱟ ᱫᱚ ᱟᱹᱰᱤ ᱜᱮᱠᱚ ᱨᱟᱹᱜᱤ ᱞᱮᱱᱟ᱾ ᱩᱱ ᱨᱮᱫᱚᱭ ᱢᱮᱱ ᱞᱮᱫᱼᱟ, "ᱫᱟᱫᱟ ᱵᱷᱟᱹᱭ, ᱢᱟ ᱛᱚᱵᱮ ᱠᱷᱟᱱ ᱫᱚ ᱤᱧ ᱫᱚ ᱥᱟᱛ ᱠᱟᱯᱟᱴ ᱵᱷᱤᱛᱤᱨ ᱨᱤᱧ ᱥᱤᱧ ᱮᱱᱟ᱾ ᱟᱨ ᱛᱮᱦᱮᱧ ᱠᱷᱚᱱ ᱟᱯᱮᱭᱟᱜ ᱫᱟᱜ ᱫᱟᱠᱟ ᱪᱮᱫ ᱦᱚᱸ ᱵᱟᱹᱧ ᱡᱚᱢᱟ᱾ ᱟᱯᱮᱭᱟᱜ ᱫᱟᱜ ᱫᱟᱠᱟ ᱪᱮᱫ ᱦᱚᱸ ᱵᱟᱹᱧ ᱡᱚᱢᱟ, ᱟᱯᱮᱭᱟᱜ ᱢᱮᱫᱦᱟ ᱦᱚᱸ ᱵᱟᱹᱧ ᱧᱮᱞᱟ᱾ ᱤᱧ ᱫᱚ ᱥᱟᱛ ᱠᱟᱯᱟᱴ ᱵᱷᱤᱛᱤᱨ ᱨᱤᱧ ᱥᱤᱧ ᱯᱚᱴᱚᱢ ᱮᱱᱟ᱾" ᱤᱱᱟᱹᱜ ᱫᱷᱟᱹᱨᱤᱡ ᱠᱷᱚᱱ ᱢᱩᱨᱢᱩ ᱴᱷᱟᱹᱠᱩᱨ ᱫᱚ ᱪᱮᱫ ᱮ ᱪᱤᱠᱟᱹ ᱠᱮᱫᱟ? ᱢᱮᱱᱮᱫ ᱫᱚ ᱟᱨᱦᱚᱸ ᱚᱱᱟ ᱜᱟᱰᱟ ᱫᱷᱟᱨᱮ ᱜᱮ ᱛᱤᱨᱭᱳ ᱵᱟᱱᱟᱢ ᱟᱛᱮ ᱜᱟᱹᱭ ᱠᱟᱰᱟᱭ ᱤᱫᱤ ᱟᱠᱟᱫ ᱠᱚᱣᱟ᱾ ᱜᱟᱹᱭ ᱠᱟᱰᱟᱭ ᱤᱫᱤ᱾ ᱜᱟᱹᱭ ᱠᱟᱰᱟᱭ ᱤᱫᱤ ᱟᱠᱟᱫ ᱠᱚᱣᱟ᱾ ᱜᱟᱹᱭ ᱠᱟᱰᱟᱭ ᱤᱫᱤ ᱟᱠᱟᱫ ᱠᱚ ᱠᱷᱟᱱ ᱦᱟᱱᱛᱮ ᱨᱮ ᱟᱨᱦᱚᱸᱭ ᱨᱟᱜ ᱡᱚᱝ ᱠᱟᱱᱟ᱾ ᱴᱟᱴᱤ ᱡᱷᱟᱹᱨᱤ ᱜᱟᱰᱟ ᱫᱷᱟᱨᱮ ᱨᱮ ᱠᱟᱨᱟᱢ ᱵᱩᱴᱟᱹ ᱨᱮ ᱫᱩᱲᱩᱵ ᱠᱚᱢᱟ ᱫᱚ ᱟᱹᱛᱤᱧ ᱡᱚᱝ ᱛᱤᱧ ᱫᱩᱠ ᱟᱠᱟᱱ ᱢᱚᱱᱮ ᱡᱤᱣᱤ ᱫᱚ ᱛᱤᱨᱭᱳ ᱨᱟᱦᱟ ᱛᱮ ᱤᱧᱤᱧ ᱥᱚᱫᱚᱨ ᱛᱤᱧ ᱫᱩᱠ ᱟᱠᱟᱱ ᱢᱚᱱᱮ ᱡᱤᱣᱤ ᱫᱚ ᱵᱟᱱᱟᱢ ᱨᱟᱦᱟ ᱛᱮ ᱤᱧᱤᱧ ᱥᱚᱫᱚᱨ ᱛᱤᱧ᱾ ᱮᱠᱮᱱ ᱱᱚᱣᱟ ᱨᱟᱦᱟ ᱫᱚ ᱥᱟᱛ ᱠᱚᱯᱚᱲ ᱵᱷᱤᱛᱤᱨ ᱨᱮ ᱥᱤᱧ ᱟᱠᱟᱱ ᱨᱮᱦᱚᱸᱭ, ᱦᱟᱸᱥᱫᱟ ᱠᱚ ᱦᱚᱯᱚᱱ ᱮᱨᱟ ᱫᱚ ᱡᱤᱣᱤ ᱨᱮ ᱛᱟᱨᱠᱚ ᱟᱫᱮ ᱛᱟᱦᱮᱸᱫ᱾ ᱡᱤᱣᱤ ᱨᱮ ᱛᱟᱨᱠᱚ ᱟᱫᱮ ᱛᱟᱦᱮᱸᱫ᱾ ᱟᱫᱚ ᱱᱩᱠᱩ ᱠᱚ ᱨᱚᱯᱚᱲ ᱜᱚᱫᱚᱜ ᱠᱟᱱᱟ, ᱦᱮᱸ ᱫᱟᱭᱟ, ᱛᱮᱦᱮᱧ ᱱᱩᱱ ᱫᱤᱱ ᱦᱚᱯᱚᱱ ᱢᱟᱹᱭ ᱥᱤᱧ ᱯᱚᱴᱚᱢ ᱨᱮ ᱢᱮᱱᱟᱭᱟ, ᱫᱟᱜ ᱫᱟᱠᱟ ᱵᱟᱭ ᱡᱚᱢᱮᱜᱼᱟ, ᱟᱨ ᱠᱟᱛᱷᱟ ᱜᱩᱛᱤ ᱠᱟᱱ ᱨᱮᱦᱚᱸᱭ ᱵᱟᱠᱷᱟᱱ ᱩᱱᱤ ᱴᱷᱮᱱ ᱜᱮᱵᱚᱱ ᱮᱢ ᱠᱟᱭᱟ᱾ ᱩᱱᱤ ᱴᱷᱮᱱ ᱜᱮ ᱵᱟᱝᱠᱷᱟᱱ ᱵᱚᱱ ᱡᱩᱨᱤ ᱯᱟᱹᱨᱤ ᱠᱟᱭᱟ᱾ ᱦᱳᱭ᱾ ᱟᱫᱚ ᱩᱱᱤ ᱴᱷᱮᱱ ᱜᱮ ᱡᱚᱠᱷᱚᱱ ᱠᱚ ᱡᱩᱨᱤ ᱞᱟᱜᱟᱜ, ᱟᱫᱚ ᱦᱟᱸᱜ ᱠᱚ ᱦᱚᱦᱚᱭᱮᱫᱼᱟ, "ᱦᱚᱯᱚᱱ ᱢᱟᱹᱭ, ᱟᱨ ᱫᱮᱞᱟ ᱩᱰᱩᱠᱚᱜ ᱢᱮ, ᱦᱟᱸᱥᱫᱟ ᱠᱚ ᱦᱚᱯᱚᱱ ᱮᱨᱟ ᱠᱟᱱᱟᱢ, ᱟᱨ ᱱᱩᱱᱟᱹᱜ ᱫᱩᱠ ᱨᱮᱢ ᱧᱩᱨ ᱟᱠᱟᱱᱟ, ᱟᱨ ᱟᱞᱮ ᱫᱚ ᱵᱟᱞᱮ ᱜᱚᱲᱚ ᱫᱟᱲᱮᱭᱟᱢᱟ᱾" ᱦᱮᱸ, ᱦᱮᱸ᱾ ᱟᱫᱚ ᱱᱚᱝᱠᱟ ᱠᱚ ᱢᱮᱛᱟᱭ ᱠᱟᱱ ᱠᱷᱟᱱ ᱩᱱᱤ ᱫᱚ ᱦᱟᱸᱜ ᱞᱟᱸᱫᱟ ᱠᱟᱛᱮ ᱩᱰᱩᱠᱮᱱᱟᱭ᱾ ᱞᱟᱸᱫᱟ ᱠᱟᱛᱮ ᱩᱰᱩᱠᱮᱱ ᱠᱷᱟᱱᱮ, ᱟᱫᱚ ᱦᱟᱸᱜ ᱚᱠᱟ ᱨᱮᱠᱚ ᱪᱟᱞᱟᱣ ᱠᱟᱱᱟ? ᱢᱮᱱᱮᱫ ᱫᱚ ᱟᱨᱦᱚᱸ ᱠᱟᱹᱴᱤᱡ ᱡᱷᱟᱹᱨᱤ ᱜᱟᱰᱟ ᱫᱷᱟᱨᱮ ᱜᱮ ᱪᱟᱞᱟᱣ ᱟᱠᱟᱱᱟ᱾ ᱠᱟᱹᱴᱤᱡ ᱡᱷᱟᱹᱨᱤ ᱜᱟᱰᱟ᱾ ᱠᱟᱹᱴᱤᱡ ᱡᱷᱟᱹᱨᱤ ᱜᱟᱰᱟ ᱡᱚᱠᱷᱚᱱᱮ ᱪᱟᱞᱟᱣ ᱠᱟᱱᱟ, ᱩᱱ ᱫᱚ ᱦᱟᱸᱜ ᱟᱫᱚ ᱠᱩᱥᱤ ᱛᱮ ᱨᱟᱹᱥᱠᱟᱹ ᱛᱮ ᱦᱟᱸᱥᱫᱟ ᱠᱚᱭᱤᱡ ᱦᱚᱯᱚᱱ ᱮᱨᱟ ᱫᱚ ᱢᱟᱱᱮ ᱫᱟᱹᱲ ᱠᱟᱛᱮ ᱪᱟᱞᱟᱜ ᱠᱟᱱᱟᱭ, ᱫᱟᱹᱲ ᱠᱟᱛᱮ ᱪᱟᱞᱟᱜ ᱠᱟᱱᱟᱭ᱾ ᱠᱟᱹᱴᱤᱡ ᱡᱷᱟᱹᱨᱤ ᱜᱟᱰᱟ ᱫᱷᱟᱨᱮ ᱟᱞᱚᱢ ᱫᱩᱲᱩᱵᱟ, ᱠᱟᱫᱟᱢ ᱵᱩᱴᱟᱹ ᱨᱮᱫᱚ ᱵᱟᱱᱟᱢ ᱜᱚᱫᱟ᱾ ᱠᱟᱹᱴᱤᱡ ᱡᱷᱟᱹᱨᱤ ᱜᱟᱰᱟ ᱫᱷᱟᱨᱮ ᱟᱞᱚᱢ ᱫᱩᱲᱩᱵᱟ, ᱠᱟᱫᱟᱢ ᱵᱩᱴᱟᱹ ᱨᱮᱫᱚ ᱵᱟᱱᱟᱢ ᱜᱚᱫᱟ᱾ ᱵᱟᱵᱟ ᱛᱤᱨᱭᱳ ᱨᱟᱦᱟ ᱵᱟᱱᱟᱢ ᱨᱟᱦᱟ, ᱡᱩᱣᱟᱹᱱ ᱢᱚᱱᱮ ᱤᱧᱟᱜ ᱨᱤᱡᱷᱟᱹᱣ ᱜᱚᱫᱟ᱾ ᱡᱩᱣᱟᱹᱱ ᱢᱚᱱᱮ ᱤᱧᱟᱜ ᱨᱤᱡᱷᱟᱹᱣ ᱜᱚᱫᱟ᱾ ᱫᱤᱱ ᱦᱚᱸᱠᱚ ᱜᱚᱴᱟ ᱞᱮᱫ ᱜᱮᱭᱟ᱾ ᱦᱚᱸ, ᱦᱚᱸ᱾ ᱟᱫᱚ ᱵᱟᱯᱞᱟ ᱫᱤᱱ ᱡᱚᱠᱷᱚᱱ ᱠᱚ ᱜᱚᱴᱟ ᱞᱮᱫᱼᱟ, ᱦᱚᱸ᱾ ᱟᱫᱚ ᱡᱚᱠᱷᱚᱱ ᱦᱟᱸᱜ ᱦᱟᱸᱥᱫᱟ ᱠᱚ ᱦᱚᱯᱚᱱ ᱮᱨᱟ, ᱢᱟᱱᱮ ᱥᱤᱢ ᱨᱟᱜ ᱛᱮ ᱢᱟᱨᱟᱜ ᱨᱟᱜ ᱛᱮ ᱦᱟᱸᱜ ᱠᱚ ᱵᱤᱫᱟᱹᱭ ᱞᱟᱜᱟᱫ᱾ ᱵᱤᱫᱟᱹᱭ ᱞᱟᱜᱟᱫ᱾ ᱟᱫᱚ ᱵᱤᱫᱟᱹᱭ ᱞᱟᱜᱟᱫ ᱛᱮ ᱦᱟᱸᱜ ᱠᱚ ᱢᱮᱛᱟᱭ ᱠᱟᱱᱟ ᱠᱚ, "ᱢᱟᱢᱟᱹᱭ, ᱟᱨ ᱠᱟᱛᱷᱟ ᱛᱮᱦᱮᱧ ᱫᱚ ᱚᱱᱟ ᱯᱮ ᱟᱸᱡᱽᱞᱮ ᱦᱩᱲᱩ ᱫᱚ ᱦᱟᱸᱜ ᱟᱢᱛᱮ ᱦᱟᱛᱟᱣ ᱡᱚᱝ ᱢᱮ᱾" ᱯᱮ ᱟᱸᱡᱽᱞᱮ ᱦᱩᱲᱩ ᱟᱢᱛᱮ ᱦᱟᱛᱟᱣ ᱡᱚᱝ ᱢᱮ᱾ ᱟᱫᱚ ᱯᱮ ᱟᱸᱡᱽᱞᱮ ᱦᱩᱲᱩ ᱫᱚ ᱦᱟᱸᱜ ᱟᱢᱛᱮ ᱦᱟᱛᱟᱣ ᱡᱚᱝ ᱢᱮ, ᱟᱨ ᱛᱮᱦᱮᱧ ᱠᱷᱚᱱ ᱫᱚ ᱦᱟᱸᱜ ᱟᱢ ᱫᱚ ᱛᱮᱦᱮᱧ ᱞᱮ ᱵᱤᱫᱟᱹᱭ ᱞᱮᱢ ᱠᱷᱟᱱ, ᱟᱫᱚ ᱟᱢ ᱫᱚ ᱦᱟᱸᱜ ᱜᱟᱱᱟᱰᱮ ᱵᱷᱤᱛᱤᱨ ᱠᱷᱚᱱ ᱚᱲᱟᱜ ᱛᱮᱫᱚ ᱵᱟᱢ ᱵᱚᱞᱚ ᱫᱟᱲᱮᱭᱟᱜᱼᱟ᱾ ᱦᱚᱸ, ᱦᱚᱸ, ᱦᱚᱸ᱾ ᱟᱫᱚ ᱯᱮ ᱟᱸᱡᱽᱞᱮ ᱦᱩᱲᱩ ᱦᱟᱛᱟᱣ ᱞᱮᱫ ᱫᱚ ᱚᱠᱟ, ᱚᱱᱟ ᱠᱚ ᱢᱮᱛᱟ ᱫᱮ ᱛᱟᱦᱮᱸᱫ, ᱟᱨ ᱱᱚᱣᱟ ᱫᱚ ᱟᱞᱚᱢ ᱡᱚᱢᱟ, ᱱᱚᱣᱟ ᱫᱚ ᱠᱟᱛᱷᱟ ᱮᱨ ᱵᱟᱹᱲ ᱡᱚᱢ᱾ ᱦᱳᱭ, ᱮᱨ ᱵᱟᱹᱲ ᱡᱚᱢ᱾ ᱦᱳᱭ, ᱮᱨ ᱵᱟᱹᱲ ᱡᱚᱢ᱾ ᱟᱫᱚ ᱯᱮ ᱟᱸᱡᱽᱞᱮ ᱦᱩᱲᱩ ᱡᱚᱠᱷᱚᱱᱮ ᱪᱟᱞᱟᱣ ᱮᱱ ᱠᱮᱫᱟ ᱢᱩᱨᱢᱩ ᱴᱷᱟᱹᱠᱩᱨ ᱛᱟᱹᱠᱤᱱ, ᱦᱚᱸ᱾ ᱟᱫᱚ ᱢᱩᱨᱢᱩ ᱴᱷᱟᱹᱠᱩᱨᱮ ᱢᱮᱛᱟᱭ ᱠᱟᱱᱟ, "ᱦᱮᱸ ᱫᱟᱠᱚ, ᱟᱨ ᱠᱟᱛᱷᱟ ᱱᱚᱜᱼᱚ ᱱᱟ ᱯᱮ ᱟᱸᱡᱽᱞᱮ ᱦᱩᱲᱩ ᱡᱚᱠᱚ ᱮᱢ ᱠᱟᱣᱫᱤᱧ ᱫᱚ, ᱦᱚᱸ᱾ ᱟᱨ ᱱᱚᱣᱟ ᱨᱮᱫᱚ ᱚᱠᱟ ᱨᱮᱞᱟᱝ ᱮᱨ ᱵᱟᱹᱲᱟ?" ᱦᱚᱸ, ᱦᱚᱸ᱾ ᱟᱫᱚ ᱢᱩᱨᱢᱩ ᱴᱷᱟᱹᱠᱩᱨᱮ ᱞᱟᱹᱭ, "ᱦᱮᱸ ᱪᱚᱛᱟ, ᱤᱧ ᱫᱩᱧ ᱜᱩᱛᱤ ᱠᱚᱲᱟ ᱠᱟᱱᱟ, ᱵᱟᱹᱫᱽ ᱵᱟᱹᱭᱦᱟᱹᱲ ᱵᱟᱹᱱᱩᱜ ᱛᱤᱧᱟ, ᱚᱠᱟᱨᱤᱧ ᱮᱨᱟ ᱱᱚᱣᱟ ᱫᱚ?" ᱟᱨ ᱠᱟᱛᱷᱟ ᱚᱠᱟᱨᱮᱢ ᱮᱨᱟ ᱵᱟᱢ ᱮᱨᱟ, ᱚᱱᱟ ᱫᱚ ᱟᱢᱮᱢ ᱵᱩᱡᱷᱟᱹᱣᱟ᱾ ᱟᱫᱚ ᱱᱤᱛ ᱨᱮᱦᱚᱸ, ᱢᱟᱱᱮ ᱟᱭᱳ ᱠᱚ ᱡᱩᱫᱤ ᱵᱟᱵᱟ ᱛᱟᱠᱚ ᱚᱲᱟᱜ ᱠᱷᱚᱱ ᱡᱟᱦᱟᱱᱟᱜ ᱠᱚ ᱟᱹᱜᱩ ᱟᱠᱟᱫᱼᱟ, ᱵᱤᱴᱤ ᱛᱟᱠᱚ, ᱟᱫᱚ ᱵᱚᱱ ᱞᱟᱹᱭᱟ, "ᱟᱢ ᱜᱮ ᱵᱩᱡᱷᱟᱹᱣ ᱧᱚᱜ ᱢᱮ, ᱪᱮᱫᱟᱜ ᱪᱚᱢ ᱟᱹᱜᱩ ᱟᱠᱟᱫᱼᱟ?" ᱦᱮᱸ᱾ ᱟᱫᱚ ᱩᱱᱤ ᱫᱚ ᱟᱹᱰᱤ ᱦᱚᱨᱚᱵᱚᱨᱚ ᱨᱮ ᱧᱩᱨ ᱜᱚᱫ ᱟᱠᱟᱱᱟ᱾ ᱦᱮᱸ, ᱦᱮᱸ᱾ ᱦᱟᱸᱥᱫᱟ ᱠᱚᱭᱤᱡ ᱦᱚᱯᱚᱱ ᱮᱨᱟ᱾ ᱟᱫᱚ ᱦᱟᱸᱜ ᱢᱟᱨᱟᱝ ᱵᱚᱭᱦᱟ ᱴᱷᱮᱱᱮ ᱪᱟᱞᱟᱣ ᱟᱠᱟᱱᱟ᱾ ᱢᱮᱛᱟᱭ ᱠᱟᱱᱟ, "ᱫᱟᱫᱟ ᱵᱷᱟᱹᱭ, ᱟᱨ ᱠᱟᱛᱷᱟ ᱦᱩᱲᱩ ᱢᱟᱧ ᱤᱫᱤ ᱠᱮᱫ ᱜᱮ, ᱟᱨ ᱩᱱᱤ ᱢᱟ ᱜᱩᱛᱤ ᱠᱚᱲᱟ ᱠᱟᱱᱟ, ᱵᱟᱹᱫᱽ ᱵᱟᱹᱭᱦᱟᱹᱲ ᱵᱟᱹᱱᱩᱜ ᱛᱟᱭᱟ, ᱟᱨ ᱠᱟᱛᱷᱟ ᱱᱚᱣᱟ ᱯᱮ ᱟᱸᱡᱽᱞᱮ ᱦᱩᱲᱩ ᱫᱚᱧ ᱪᱤᱠᱟᱹᱭᱟ?" ᱟᱫᱚ ᱞᱟᱹᱭᱮᱫᱼᱟ, "ᱟᱪᱪᱷᱟ, ᱤᱧᱟᱹᱜ ᱢᱤᱫᱴᱮᱱ ᱵᱟᱹᱭᱦᱟᱹᱲᱤᱧ ᱮᱢᱟᱢ ᱠᱟᱱᱟ, ᱦᱮᱸ᱾ ᱚᱱᱟ ᱨᱮ ᱮᱨ ᱢᱮ᱾ ᱛᱟᱦᱞᱮ ᱟᱨ ᱛᱤᱱᱟᱹᱜ ᱢᱮᱱᱟᱜᱼᱟ?" ᱵᱟᱨ ᱟᱸᱡᱽᱞᱮ᱾ ᱵᱟᱨ ᱟᱸᱡᱽᱞᱮ᱾ ᱵᱟᱨ ᱟᱸᱡᱽᱞᱮ ᱢᱮᱱᱟᱜ ᱠᱷᱟᱱ ᱛᱟᱞᱟ ᱫᱟᱫᱟ ᱴᱷᱮᱱᱮ ᱪᱟᱞᱟᱣ ᱠᱟᱱᱟ᱾ ᱦᱮᱸ᱾ ᱛᱟᱞᱟ ᱫᱟᱫᱟᱭ ᱢᱮᱛᱟᱭ ᱠᱟᱱᱟ, "ᱫᱟᱫᱟ ᱵᱷᱟᱹᱭ, ᱟᱨ ᱠᱟᱛᱷᱟ ᱢᱤᱫ ᱟᱸᱡᱽᱞᱮ ᱫᱚ ᱢᱟᱨᱟᱝ ᱫᱟᱫᱟᱭ ᱮᱢ ᱠᱟᱣᱫᱤᱧᱟ ᱵᱟᱹᱭᱦᱟᱹᱲ, ᱟᱨ ᱢᱤᱫ ᱟᱸᱡᱽᱞᱮ ᱫᱚᱧ ᱪᱤᱠᱟᱹᱭᱟ?" ᱟᱫᱚ ᱩᱱᱤ ᱦᱚᱸ ᱞᱟᱹᱭᱟ, "ᱟᱪᱪᱷᱟ, ᱤᱧ ᱢᱤᱫᱴᱮᱱ ᱵᱟᱹᱭᱦᱟᱹᱲᱤᱧ ᱮᱢᱟᱢ ᱠᱟᱱᱟ᱾" ᱦᱮᱸ᱾ ᱛᱟᱦᱞᱮ ᱟᱨ ᱛᱤᱱᱟᱹᱜ ᱢᱮᱱᱟᱜᱼᱟ? ᱟᱨ ᱢᱤᱫ ᱟᱸᱡᱽᱞᱮ᱾ ᱥᱟᱡᱚ ᱫᱟᱫᱟ ᱴᱷᱮᱱᱮ ᱪᱟᱞᱟᱣ ᱠᱟᱱᱟ, ᱢᱮᱛᱟᱭ ᱠᱟᱱᱟ, "ᱫᱟᱫᱟ ᱵᱷᱟᱹᱭ, ᱟᱨ ᱠᱟᱛᱷᱟ ᱟᱨ ᱢᱤᱫ ᱟᱸᱡᱽᱞᱮ ᱦᱩᱲᱩ ᱢᱮᱱᱟᱜ ᱜᱮᱛᱤᱧᱟ, ᱟᱨ ᱢᱤᱫᱴᱮᱱ ᱵᱟᱹᱭᱦᱟᱹᱲ ᱤᱢᱟᱹᱧ ᱢᱮ, ᱟᱨ ᱚᱱᱟᱨᱤᱧ ᱮᱨ ᱠᱟᱜᱼᱟ᱾" ᱛᱟᱦᱞᱮ ᱢᱟᱱᱮ ᱯᱮ ᱵᱚᱭᱦᱟ ᱮᱲᱮ ᱟᱠᱟᱫ ᱠᱚᱣᱟ᱾ ᱦᱚᱸ, ᱯᱮ ᱟᱸᱡᱽᱞᱮ, ᱯᱮᱭᱟ ᱯᱮ᱾ ᱵᱚᱭᱦᱟ᱾ ᱢᱟᱱᱮ ᱱᱮᱥ ᱫᱚ ᱦᱟᱸᱜ ᱯᱮ ᱟᱸᱡᱽᱞᱮ᱾ ᱦᱚᱸ᱾ ᱛᱟᱦᱞᱮ ᱠᱟᱞᱚᱢ ᱫᱚ ᱦᱟᱸᱜ ᱢᱟᱱᱮ ᱯᱮ ᱵᱟᱸᱫᱤ᱾ ᱯᱮ ᱵᱟᱸᱫᱤ᱾ ᱟᱫᱚ ᱚᱱᱟ ᱯᱮ ᱵᱟᱸᱫᱤ ᱦᱩᱲᱩ ᱫᱚ ᱦᱟᱸᱜ ᱦᱟᱱᱮ ᱠᱚ ᱞᱟᱹᱭ ᱟᱠᱟᱫ ᱫᱚ ᱟᱞᱚᱢ ᱡᱚᱢᱟ᱾ ᱦᱚᱸ᱾ ᱟᱫᱚᱭ ᱢᱮᱛᱟᱭ ᱠᱟᱱᱟ, "ᱫᱟᱫᱟ ᱵᱷᱟᱹᱭ, ᱯᱮ ᱟᱸᱡᱽᱞᱮ ᱦᱩᱲᱩ ᱢᱟ ᱯᱮ ᱮᱨ ᱦᱚᱪᱚ ᱟᱹᱫᱤᱧ ᱜᱮ, ᱚᱱᱟ ᱯᱮ ᱵᱟᱸᱫᱤ ᱦᱩᱲᱩ ᱫᱚ ᱚᱠᱟᱨᱤᱧ ᱮᱨᱟ?" ᱦᱚᱸ᱾ ᱦᱮᱸᱫᱟᱭᱟ, ᱯᱮ ᱵᱟᱸᱫᱤ ᱦᱩᱲᱩ ᱡᱩᱫᱤ ᱮᱨᱟ, ᱦᱚᱸ᱾ ᱛᱟᱦᱞᱮ ᱜᱚᱴᱟ ᱵᱟᱹᱭᱦᱟᱹᱲ ᱜᱮ ᱦᱟᱛᱟᱣ᱾ ᱦᱚᱸ, ᱦᱚᱸ, ᱦᱚᱸ᱾ ᱟᱫᱚ ᱞᱟᱹᱭᱟ, "ᱢᱟ ᱟᱢ ᱠᱩᱥᱤᱛᱮ ᱚᱠᱟ ᱠᱚ ᱦᱟᱛᱟᱣ ᱵᱩᱡᱷᱟᱹᱣ ᱢᱮ, ᱚᱱᱟ ᱜᱮ ᱦᱟᱛᱟᱣ ᱢᱮ᱾" ᱦᱚᱸ᱾ ᱟᱫᱚ ᱩᱱᱤ ᱜᱮ ᱦᱟᱸᱜ ᱢᱟᱱᱮ ᱯᱮ ᱟᱸᱡᱽᱞᱮ ᱠᱷᱚᱱ ᱯᱮ ᱵᱟᱸᱫᱤ, ᱦᱚᱸ᱾ ᱯᱮ ᱵᱟᱸᱫᱤ ᱠᱷᱚᱱ ᱟᱫᱚ ᱦᱟᱸᱜ ᱤᱠᱷᱟᱹᱱ ᱦᱤᱥᱟᱹᱵ ᱛᱮᱜᱮ ᱟᱫᱚ ᱵᱟᱸᱫᱤ ᱵᱟᱝ ᱪᱟᱞᱟᱜ ᱠᱟᱱᱟ᱾ ᱦᱮᱸ᱾ ᱢᱟᱱᱮ ᱱᱩᱱᱟᱹᱝ, ᱢᱟᱱᱮ ᱱᱚᱝᱠᱟ ᱡᱚᱛᱚ ᱫᱤᱱ ᱜᱮ ᱱᱮᱥ ᱠᱟᱞᱚᱢ, ᱱᱮᱥ ᱠᱟᱞᱚᱢ, ᱱᱮᱥ ᱠᱟᱞᱚᱢ ᱛᱮᱜᱮ ᱢᱟᱱᱮ ᱦᱟᱸᱥᱫᱟ ᱠᱚᱫᱚ ᱩᱱᱤ ᱫᱚᱭ ᱠᱟᱸᱜᱟᱞ ᱩᱛᱟᱹᱨ ᱜᱚᱫ ᱠᱚᱣᱟ᱾ ᱠᱟᱸᱜᱟᱞ ᱩᱛᱟᱹᱨ ᱠᱚᱣᱟ᱾ ᱦᱳᱭ᱾ ᱢᱟᱱᱮ, ᱦᱮᱸ ᱦᱚᱯᱚᱱ ᱢᱟᱹᱭ, ᱟᱨ ᱠᱟᱛᱷᱟ ᱱᱩᱱᱟᱹᱝ ᱵᱟᱹᱭᱦᱟᱹᱲ ᱞᱮ ᱟᱲᱟᱜᱟᱫ ᱢᱮᱭᱟ, ᱟᱨ ᱠᱟᱛᱷᱟ ᱟᱨᱦᱚᱸᱢ ᱠᱷᱚᱡᱚᱜ ᱠᱟᱱ ᱜᱮᱫᱚ, ᱫᱟᱫᱟ ᱵᱷᱟᱹᱭ, ᱟᱯᱮ ᱜᱮᱛᱚ ᱯᱮ ᱞᱟᱹᱭ ᱟᱠᱟᱫᱼᱟ, ᱱᱚᱣᱟ ᱫᱚ ᱡᱚᱢ ᱵᱟᱝ ᱜᱟᱱᱚᱜᱼᱟ, ᱱᱚᱣᱟ ᱫᱚᱧ ᱮᱨ ᱵᱟᱹᱲᱤᱡᱚᱜᱼᱟ᱾ ᱟᱫᱚ ᱚᱱᱠᱟ ᱚᱱᱠᱟ ᱛᱮ ᱡᱚᱠᱷᱚᱱ ᱡᱷᱚᱛᱚ ᱦᱟᱥᱟᱭ ᱮᱨ ᱪᱟᱵᱟ, ᱢᱟᱱᱮ ᱮᱲᱮ ᱪᱟᱵᱟ ᱠᱮᱫ ᱠᱚᱣᱟ, ᱦᱳᱭ᱾ ᱩᱱᱠᱩ ᱡᱮ ᱦᱟᱸᱥᱫᱟ ᱠᱚ ᱚᱠᱚᱭ ᱠᱚ ᱛᱟᱦᱮᱸ ᱠᱟᱱᱟ, ᱩᱱᱠᱩ ᱫᱚᱠᱚ ᱠᱟᱸᱜᱟᱞ ᱩᱛᱟᱹᱨ ᱞᱮᱱᱟ, ᱠᱟᱸᱜᱟᱞ ᱨᱮᱸᱜᱮᱡ ᱩᱛᱟᱹᱨ ᱞᱮᱱᱟ, ᱦᱳᱭ᱾ ᱟᱫᱚ ᱱᱩᱠᱩ ᱫᱚ ᱦᱟᱸᱜ ᱪᱮᱫ ᱠᱚ ᱪᱤᱠᱟᱹᱭᱟ? ᱢᱮᱱᱮᱫ ᱫᱚ ᱵᱷᱟᱫᱚᱨ ᱫᱟᱸᱥᱟᱭ ᱫᱤᱱ ᱛᱟᱦᱮᱸ ᱠᱟᱱᱟ᱾ ᱦᱳᱭ᱾ ᱟᱫᱚ ᱚᱱᱟ ᱵᱷᱟᱫᱚᱨ ᱫᱟᱸᱥᱟᱭ ᱢᱟᱲᱟᱝ ᱨᱮᱜᱮ, ᱟᱨ ᱱᱩᱭ ᱡᱮ ᱦᱟᱸᱜ ᱚᱠᱚᱭ, ᱢᱟᱱᱮ ᱦᱟᱸᱥᱫᱟ ᱠᱚ ᱦᱚᱯᱚᱱ ᱮᱨᱟ ᱛᱟᱦᱮᱸ ᱠᱟᱱᱟ ᱥᱮ? ᱦᱳᱭ᱾ ᱩᱱ ᱫᱚ ᱦᱟᱸᱜ ᱪᱷᱟᱴᱠᱟ ᱨᱮ ᱵᱟᱭᱟᱨ ᱠᱟᱰᱟ ᱠᱤᱱ ᱛᱚᱞ ᱞᱮᱫ ᱠᱚᱣᱟ᱾ ᱵᱟᱭᱟᱨ ᱠᱟᱰᱟ ᱠᱤᱱ ᱛᱚᱞ ᱞᱮᱫ ᱠᱚᱣᱟ᱾ ᱦᱳᱭ᱾ ᱟᱫᱚ ᱵᱟᱭᱟᱨ ᱠᱟᱰᱟ ᱡᱚᱠᱷᱚᱱ ᱠᱤᱱ ᱛᱚᱞ ᱞᱮᱫ ᱠᱚᱣᱟ, ᱟᱫᱚ ᱩᱱᱠᱩ ᱡᱮ ᱥᱟᱛ ᱵᱚᱭᱦᱟ ᱚᱠᱚᱭ ᱠᱚ ᱛᱟᱦᱮᱸ ᱠᱟᱱᱟ, ᱫᱟᱸᱥᱟᱭ ᱫᱟᱬᱟᱱ ᱠᱚ ᱪᱟᱞᱟᱜ ᱠᱟᱱᱟ, ᱦᱳᱭ᱾ ᱱᱩᱠᱩ ᱪᱮᱫ ᱠᱚ ᱪᱤᱠᱟᱹ ᱠᱟᱜᱼᱟ? ᱢᱮᱱᱮᱫ ᱫᱚ ᱩᱱᱠᱤᱱ ᱵᱟᱭᱟᱨ ᱠᱟᱰᱟ ᱫᱚᱠᱚ ᱪᱤᱠᱟᱹ ᱞᱮᱫ ᱠᱤᱱᱟ? ᱢᱮᱱᱮᱫ ᱫᱚ ᱨᱟᱹᱜᱤ ᱵᱚᱸᱜᱟ ᱥᱮ ᱥᱤᱸᱜᱟᱹᱲ ᱵᱚᱸᱜᱟ ᱠᱤᱱ ᱪᱟᱯᱟᱲ ᱦᱚᱴᱚ ᱟᱫᱮᱭᱟ᱾ ᱨᱟᱹᱜᱤ ᱵᱚᱸᱜᱟ ᱥᱮ ᱥᱤᱸᱜᱟᱹᱲ ᱵᱚᱸᱜᱟ ᱠᱚ ᱪᱟᱯᱟᱲ ᱦᱚᱴᱚ᱾ ᱦᱳᱭ᱾ ᱢᱮᱱᱮᱫ ᱫᱚ ᱞᱟᱹᱭ ᱟᱠᱚ ᱫᱟᱫᱟᱭᱟ, ᱱᱩᱠᱤᱱ ᱵᱟᱭᱟᱨ ᱠᱟᱰᱟ ᱛᱮᱜᱮ ᱠᱷᱟᱱ ᱜᱟᱰ ᱜᱟᱰ ᱮ ᱥᱤ ᱠᱟᱜᱼᱟ, ᱟᱨ ᱱᱩᱠᱤᱱ ᱵᱟᱭᱟᱨ ᱠᱟᱰᱟ ᱛᱮᱜᱮ ᱦᱟᱸᱜ ᱜᱮᱞᱮ ᱵᱤᱞᱤ ᱞᱮᱠᱷᱟᱱ ᱨᱟᱴ ᱨᱟᱴ ᱮ ᱥᱟᱜᱟᱲᱟ, ᱟᱨ ᱱᱩᱠᱤᱱ ᱫᱚ ᱠᱟᱛᱷᱟ ᱫᱮᱞᱟ, ᱟᱨ ᱟᱵᱚ ᱫᱚ ᱨᱚᱨᱚᱜ ᱵᱚᱸᱜᱟ ᱥᱮ ᱨᱟᱹᱜᱤ ᱵᱚᱸᱜᱟ ᱵᱚᱱ ᱪᱟᱯᱟᱲ ᱦᱚᱴᱚ ᱟᱫᱮᱭᱟ᱾ ᱨᱚᱨᱚᱜ ᱵᱚᱸᱜᱟ ᱥᱮ ᱨᱟᱹᱜᱤ ᱵᱚᱸᱜᱟ ᱵᱚᱱ ᱪᱟᱯᱟᱲ ᱦᱚᱴᱚ ᱟᱫᱮᱭᱟ᱾ ᱛᱟᱦᱞᱮ ᱩᱱᱠᱤᱱ ᱢᱟᱠᱚ ᱥᱤᱸᱜᱟᱹᱲ ᱦᱚᱴᱚ ᱠᱟᱫ ᱠᱤᱱᱟ ᱵᱟᱭᱟᱨ ᱠᱟᱰᱟ᱾ ᱦᱳᱭ᱾ ᱟᱫᱚ ᱵᱟᱭᱟᱨ ᱠᱟᱰᱟ ᱡᱚᱠᱷᱚᱱ ᱠᱚ ᱥᱤᱸᱜᱟᱹᱲ ᱟᱠᱟᱫ ᱠᱤᱱᱟ, ᱟᱫᱚ ᱵᱟᱭᱟᱨ ᱠᱟᱰᱟ ᱡᱚᱠᱷᱚᱱ ᱠᱚ ᱥᱤᱸᱜᱟᱹᱲ ᱟᱠᱟᱫ ᱠᱤᱱᱟ, ᱟᱫᱚ ᱦᱟᱸᱜ ᱢᱩᱨᱢᱩ ᱴᱷᱟᱹᱠᱩᱨ ᱫᱚ ᱦᱟᱸᱜ ᱵᱟᱭᱟᱨ ᱠᱟᱰᱟᱭ ᱟᱲᱟᱜ ᱠᱤᱱ ᱞᱟᱜᱟ᱾ ᱟᱲᱟᱜ ᱠᱤᱱ ᱞᱟᱜᱟ᱾ ᱟᱲᱟᱜ ᱠᱤᱱ ᱞᱟᱜᱟ᱾ ᱟᱫᱚ ᱢᱩᱨᱢᱩ ᱴᱷᱟᱹᱠᱩᱨ ᱡᱚᱠᱷᱚᱱ ᱵᱟᱭᱟᱨ ᱠᱟᱰᱟᱭ ᱟᱲᱟᱜ ᱠᱤᱱ ᱞᱟᱜᱟ, ᱟᱫᱚ ᱦᱟᱸᱥᱫᱟ ᱠᱚ ᱦᱚᱯᱚᱱ ᱮᱨᱟ ᱪᱮᱫ ᱮ ᱪᱤᱠᱟᱹ ᱟᱠᱟᱫᱼᱟ? ᱢᱮᱱᱮᱫ ᱫᱚ ᱛᱤᱨᱭᱳ ᱵᱟᱱᱟᱢ ᱫᱚ ᱡᱷᱚᱛᱚᱭ ᱩᱠᱩ ᱟᱠᱟᱫ ᱛᱟᱦᱮᱸᱫ᱾ ᱢᱩᱨᱢᱩ ᱴᱷᱟᱹᱠᱩᱨ ᱢᱟ ᱛᱤᱨᱭᱳ ᱵᱟᱱᱟᱢ ᱮ ᱚᱨᱚᱝ ᱜᱮᱭᱟ ᱛᱚ᱾ ᱦᱳᱭ, ᱦᱳᱭ᱾ ᱚᱱᱟ ᱠᱷᱟᱹᱛᱤᱨ ᱮ ᱩᱠᱩ ᱟᱠᱟᱫ ᱛᱟᱦᱮᱸᱫ᱾ ᱢᱩᱨᱢᱩ ᱴᱷᱟᱹᱠᱩᱨ ᱫᱚ ᱦᱟᱸᱜ ᱛᱤᱨᱭᱳ ᱵᱟᱱᱟᱢ ᱮ ᱩᱠᱩ ᱟᱠᱟᱫ ᱛᱟᱦᱮᱸᱫ᱾ ᱦᱮᱸ᱾ ᱟᱫᱚ ᱡᱚᱠᱷᱚᱱ ᱜᱮ ᱛᱤᱨᱭᱳ ᱵᱟᱱᱟᱢ ᱩᱠᱩ ᱟᱠᱟᱫ ᱛᱟᱭᱟ, ᱢᱮᱛᱟᱭ ᱠᱟᱱᱟ, "ᱦᱮᱸ ᱫᱟ ᱜᱚ, ᱟᱨ ᱠᱟᱛᱷᱟ ᱵᱟᱭᱟᱨ ᱠᱟᱰᱟᱧ ᱟᱲᱟᱜ ᱠᱤᱱᱟ, ᱟᱨ ᱫᱮᱱ ᱛᱤᱨᱭᱳ ᱵᱟᱱᱟᱢ ᱫᱚ ᱮᱢ ᱠᱟᱜ ᱛᱤᱧ ᱢᱮ᱾" ᱦᱮᱸ᱾ ᱟᱫᱚ ᱩᱱᱨᱮ ᱞᱟᱹᱭᱮᱫᱼᱟᱭ, "ᱡᱩᱨᱤ ᱜᱚ, ᱟᱨ ᱠᱟᱛᱷᱟ ᱛᱤᱨᱭᱳ ᱵᱟᱱᱟᱢ ᱫᱚᱧ ᱮᱢ ᱠᱟᱜ ᱛᱟᱢ ᱜᱮᱭᱟ, ᱟᱨ ᱟᱹᱰᱤ ᱫᱤᱱ ᱠᱷᱚᱱ ᱪᱮᱫ ᱠᱚᱪᱚ ᱞᱟᱹᱞᱟᱹᱭ ᱵᱩᱡᱷᱟᱹᱣ ᱠᱟᱱᱟ, ᱟᱨ ᱟᱢ ᱢᱟ ᱟᱸᱡᱚᱢ ᱜᱮ ᱵᱟᱢ ᱟᱸᱡᱚᱢ ᱛᱤᱧᱟ", ᱮᱨᱟ ᱛᱟᱭ ᱞᱟᱹᱭᱮᱫᱼᱟ᱾ ᱦᱮᱸ᱾ ᱟᱫᱚ ᱞᱟᱹᱭ, ᱢᱟ ᱛᱚᱵᱮ ᱠᱷᱟᱱ ᱞᱟᱹᱭ ᱢᱮ, ᱟᱨ ᱠᱟᱛᱷᱟ ᱵᱮᱲᱟ ᱨᱟᱠᱟᱵ ᱜᱚᱫᱚᱜ ᱠᱟᱱᱟ, ᱤᱧ ᱫᱚ ᱜᱟᱹᱭ ᱠᱟᱰᱟᱧ ᱟᱲᱟᱜ ᱤᱫᱤ ᱠᱚᱣᱟ᱾ ᱦᱮᱸ, ᱦᱮᱸ᱾ ᱟᱫᱚ ᱞᱟᱹᱭ, ᱦᱚᱸ, ᱜᱟᱹᱭ ᱠᱟᱰᱟ ᱫᱚᱢ ᱟᱲᱟᱜ ᱤᱫᱤ ᱠᱚᱜᱮᱭᱟ, ᱟᱨ ᱫᱮᱞᱟ ᱠᱟᱛᱷᱟ ᱦᱤᱡᱩᱜ ᱢᱮᱥᱮ, ᱟᱨ ᱢᱤᱫ ᱴᱷᱮᱱ ᱞᱟᱝ ᱫᱩᱲᱩᱵᱼᱟ, ᱢᱤᱫ ᱴᱷᱮᱱ ᱫᱩᱲᱩᱵ ᱠᱟᱛᱮ ᱛᱮᱦᱮᱧ ᱫᱚ ᱡᱩᱨᱤ ᱡᱚᱛᱟ ᱠᱟᱛᱷᱟ ᱞᱟᱝ ᱨᱚᱯᱚᱲᱟ᱾ ᱟᱫᱚ ᱞᱟᱹᱭ, ᱪᱮᱫ ᱠᱟᱛᱷᱟ ᱨᱚᱯᱚᱲ ᱵᱩᱡᱷᱟᱹᱣᱮᱫ ᱢᱮᱭᱟ? ᱚᱱᱟ ᱫᱚ ᱢᱩᱨᱢᱩ ᱴᱷᱟᱹᱠᱩᱨᱮ ᱞᱟᱹᱭᱮᱫᱼᱟ, ᱡᱩᱨᱤ ᱜᱚ, ᱟᱨ ᱠᱟᱛᱷᱟ ᱫᱤᱱ ᱜᱮ ᱟᱢ ᱫᱚ ᱦᱟᱱᱛᱮ ᱱᱟᱛᱮ ᱦᱟᱱᱛᱮ ᱱᱟᱛᱮᱢ ᱪᱟᱞᱟᱜᱼᱟ, ᱜᱟᱹᱭ ᱠᱟᱰᱟᱢ ᱤᱫᱤ ᱠᱚᱣᱟ, ᱟᱨ ᱠᱟᱛᱷᱟ ᱛᱮᱦᱮᱧ ᱫᱚ ᱪᱮᱫ ᱠᱚᱪᱚ ᱞᱟᱹᱞᱟᱹᱭ ᱵᱩᱡᱷᱟᱹᱣ ᱠᱟᱱᱟ, ᱫᱮᱞᱟ ᱥᱮ ᱦᱤᱡᱩᱜ ᱢᱮ᱾ ᱟᱫᱚ ᱟᱡ ᱢᱤᱫ ᱴᱷᱮᱱ ᱜᱮ ᱫᱩᱲᱩᱵ ᱟᱠᱟᱱ ᱛᱮ ᱢᱮᱛᱟᱭ ᱠᱟᱱᱟᱭ, ᱵᱤᱨ ᱵᱩᱨᱩ ᱯᱟᱨᱚᱢ ᱨᱮᱜᱮ ᱟᱢ ᱜᱮ ᱡᱩᱨᱤ ᱜᱚᱜᱮᱭᱮᱢ ᱜᱩᱯᱤ᱾ ᱵᱤᱨ ᱵᱩᱨᱩ ᱯᱟᱨᱚᱢ ᱨᱮᱜᱮ ᱟᱢ ᱜᱮ ᱡᱩᱨᱤ ᱜᱚᱜᱮᱭᱮᱢ ᱜᱩᱯᱤ᱾ ᱢᱚᱱᱮ ᱨᱮᱭᱟᱜ ᱠᱟᱛᱷᱟ᱾ ᱦᱚᱸ, ᱦᱚᱸ᱾ ᱮᱸᱜᱟᱭ ᱠᱚ, ᱟᱯᱩᱧ ᱠᱚ, ᱱᱮᱛᱟᱨ ᱠᱚ ᱠᱷᱟᱱ ᱱᱚᱣᱟ ᱨᱚᱯᱚᱲ ᱠᱚᱫᱚ ᱡᱚᱛᱚ ᱟᱫ ᱪᱟᱵᱟ ᱟᱠᱟᱱᱟ᱾ ᱫᱮᱥᱟ ᱫᱤᱥᱤ ᱟᱨ ᱫᱮᱥᱟ ᱫᱤᱥᱤ ᱟᱨ ᱫᱮᱥᱟ ᱫᱤᱥᱤ ᱛᱮᱜᱮ ᱪᱟᱵᱟ ᱮᱱᱟ᱾ ᱟᱫᱚ ᱢᱮᱛᱟᱭ ᱠᱟᱱᱟ, "ᱡᱩᱨᱤ ᱜᱚ, ᱦᱚᱸ᱾ ᱟᱢᱟᱜ ᱠᱟᱛᱷᱟ ᱢᱟ ᱟᱸᱡᱚᱢ ᱦᱚᱪᱚ ᱠᱤᱫᱤᱧ ᱜᱮ, ᱛᱚᱵᱮ ᱤᱧᱟᱜ ᱠᱟᱛᱷᱟ ᱢᱤᱫ ᱫᱷᱟᱣ ᱟᱸᱡᱚᱢ ᱢᱮ᱾" ᱟᱫᱚ ᱦᱟᱸᱜ ᱢᱩᱨᱢᱩ ᱴᱷᱟᱹᱠᱩᱨᱮ ᱞᱟᱹᱭᱮᱜᱼᱟ, ᱢᱩᱨᱢᱩ ᱴᱷᱟᱹᱠᱩᱨ ᱪᱮᱫ ᱮ ᱞᱟᱹᱭ ᱞᱟᱹᱜᱤᱫ, ᱚᱱᱟ ᱜᱮᱵᱚᱱ ᱟᱸᱡᱚᱢ ᱞᱟᱜᱟᱜᱼᱟ᱾ ᱦᱚᱸ᱾ ᱚᱠᱟ ᱦᱤᱞᱳᱜ ᱤᱧ ᱪᱟᱞᱟᱜ ᱫᱷᱩᱲᱤ ᱫᱷᱟᱹᱨᱛᱤ ᱵᱟᱹᱜᱤ ᱠᱟᱛᱮ᱾ ᱥᱩᱱᱩᱢ ᱥᱟᱥᱟᱝ ᱚᱡᱚᱜ ᱠᱟᱛᱮ ᱫᱚ ᱤᱧ ᱫᱚ ᱵᱤᱫᱟᱹᱭ ᱠᱟᱹᱧ ᱯᱮ᱾ ᱚᱠᱟᱨᱮ ᱪᱚ ᱛᱤᱨᱭᱳ ᱵᱟᱱᱟᱢ, ᱚᱠᱟᱨᱮ ᱪᱚ ᱴᱤᱯᱩᱨ ᱠᱚᱞᱜᱟ᱾ ᱥᱩᱱᱩᱢ ᱥᱟᱥᱟᱝ ᱚᱡᱚᱜ ᱠᱟᱛᱮ ᱫᱚ ᱤᱧ ᱫᱚ ᱵᱤᱫᱟᱹᱭ ᱠᱟᱹᱧ ᱯᱮ᱾ ᱥᱩᱱᱩᱢ ᱥᱟᱥᱟᱝ ᱚᱡᱚᱜ ᱠᱟᱛᱮ ᱫᱚ ᱤᱧ ᱫᱚ ᱵᱤᱫᱟᱹᱭ ᱠᱟᱹᱧ ᱯᱮ᱾ ᱦᱟᱸᱥᱫᱟ ᱢᱟᱹᱭ ᱦᱚᱯᱚᱱ ᱮᱨᱟ ᱜᱟᱨᱡᱟᱣ ᱠᱟᱛᱮ ᱞᱟᱹᱭ ᱞᱮᱜᱼᱟᱭ, "ᱵᱟᱝᱟ, ᱵᱟᱝᱟ ᱡᱩᱨᱤ, ᱵᱟᱝᱟ, ᱱᱚᱝᱠᱟᱱ ᱠᱟᱛᱷᱟ ᱫᱚ ᱟᱞᱚᱢ ᱞᱟᱹᱭᱟ᱾ ᱱᱚᱝᱠᱟᱱ ᱠᱟᱛᱷᱟ ᱪᱮᱫᱟᱜ ᱮᱢ ᱞᱟᱹᱭᱮᱜᱼᱟ? ᱱᱚᱝᱠᱟᱱ ᱠᱟᱛᱷᱟ ᱤᱧ ᱡᱮ ᱚᱦᱚᱧ ᱟᱸᱡᱚᱢ ᱫᱟᱲᱮ ᱠᱮᱭᱟ᱾ ᱥᱮᱨᱢᱟ ᱯᱚᱥᱟᱜ ᱧᱩᱨᱩᱜ ᱠᱟᱱ ᱞᱮᱠᱟᱧ ᱵᱩᱡᱷᱟᱹᱣᱮᱜᱼᱟ, ᱫᱷᱟᱹᱨᱛᱤ ᱯᱚᱥᱟᱜᱚᱜ ᱠᱟᱱ ᱞᱮᱠᱟᱧ ᱵᱩᱡᱷᱟᱹᱣᱮᱜᱼᱟ᱾ ᱡᱩᱨᱤ ᱜᱚ, ᱱᱚᱝᱠᱟᱱ ᱠᱟᱛᱷᱟ ᱫᱚ ᱟᱞᱚᱢ ᱞᱟᱹᱭᱟ, ᱱᱚᱝᱠᱟᱱ ᱠᱟᱛᱷᱟ ᱫᱚ ᱟᱞᱚᱢ ᱞᱟᱹᱭᱟ᱾" ᱩᱱᱨᱮ ᱢᱩᱨᱢᱩ ᱴᱷᱟᱹᱠᱩᱨᱮ ᱞᱟᱹᱭ ᱞᱮᱜᱼᱟ, "ᱵᱟᱝᱟ ᱜᱚ ᱵᱟᱝᱟ, ᱱᱚᱣᱟ ᱫᱚ ᱤᱧᱟᱹᱜ ᱠᱟᱛᱷᱟ ᱫᱚ ᱵᱟᱝ ᱠᱟᱱᱟ, ᱱᱚᱣᱟ ᱫᱚ ᱤᱠᱷᱟᱹᱱ, ᱱᱚᱣᱟ ᱫᱚ ᱵᱤᱫᱷᱟᱛᱟᱣᱟᱜ ᱠᱟᱛᱷᱟ ᱠᱟᱱᱟ᱾ ᱡᱚᱱᱚᱢ ᱞᱮᱱᱠᱷᱟᱱ ᱜᱩᱡᱩᱜ ᱦᱩᱭᱩᱜᱼᱟ,